ᱢᱟ ᱡᱚᱛᱚ ᱠᱚᱜᱮ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱯᱟᱦᱴᱟ ᱠᱷᱚᱱ ᱡᱟᱦᱟᱸ ᱵᱚ ᱦᱮᱡ ᱟᱠᱟᱱᱟ ᱚᱱᱚᱞᱤᱭᱟᱹ ᱠᱚ, ᱡᱩᱣᱟᱹᱱ ᱚᱱᱚᱞᱤᱭᱟᱹ ᱠᱚ, ᱟᱨ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱨᱮᱱ ᱠᱟᱹᱢᱤᱭᱟᱹ ᱠᱩᱢᱩᱴ ᱢᱟᱱᱚᱛᱟᱱ ᱡᱚᱜᱚ ᱯᱟᱨᱥᱮᱛ ᱥᱤᱝᱨᱟᱹᱭ ᱜᱚᱢᱠᱮ, ᱢᱟᱱᱚᱛᱟᱱ ᱥᱩᱛᱨᱮᱛ ᱚᱨᱡᱩᱱ ᱢᱳᱦᱚᱱ ᱢᱟᱨᱰᱤ, ᱥᱩᱛᱨᱮᱛ, ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱳᱰᱤᱥᱟ, ᱟᱨ ᱥᱟᱶᱛᱮ ᱥᱟᱱᱟᱢ ᱥᱚᱯᱲᱮᱫ ᱠᱚ, ᱥᱚᱦᱮᱫ ᱠᱚ, ᱟᱨ ᱥᱟᱶᱛᱟ ᱫᱩᱞᱟᱹᱲᱤᱭᱟᱹ ᱠᱚ ᱡᱚᱛᱚ ᱠᱚᱜᱮ ᱤᱧ ᱯᱟᱦᱴᱟ ᱠᱷᱚᱱ ᱟᱨ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱯᱟᱦᱴᱟ ᱠᱷᱚᱱ ᱥᱟᱹᱜᱩᱱ ᱫᱟᱨᱟᱢ᱾ ᱛᱮᱦᱮᱧᱟᱜ ᱱᱚᱣᱟ ᱡᱩᱣᱟᱹᱱ ᱚᱱᱚᱞᱤᱭᱟᱹ, ᱡᱩᱣᱟᱹᱱ ᱚᱱᱚᱬᱦᱮ ᱟᱠᱷᱲᱟ ᱱᱤᱛᱚᱜ ᱮᱦᱚᱵᱚᱜ ᱞᱟᱦᱟᱨᱮ ᱟᱛᱟᱝ ᱫᱟᱨᱟᱢ ᱥᱮᱨᱮᱧ ᱞᱟᱹᱜᱤᱫ ᱢᱟᱹᱭ ᱥᱩᱨᱩᱡᱽᱢᱩᱱᱤ ᱢᱩᱨᱢᱩᱧ ᱱᱮᱣᱛᱟᱭ ᱠᱟᱱᱟ᱾ ᱟᱡᱟᱜ ᱨᱟᱦᱟ ᱟᱲᱟᱝ ᱛᱮ ᱛᱮᱦᱮᱧᱟᱜ ᱟᱠᱷᱲᱟ ᱮᱦᱚᱵ ᱟᱵᱚ᱾ ᱢᱟ ᱢᱟᱹᱭ ᱥᱩᱨᱩᱡᱽᱢᱩᱱᱤ, ᱟᱢᱟᱜ ᱵᱟᱱᱟᱢ ᱨᱟᱦᱟᱛᱮ ᱟᱢᱟᱜ ᱥᱮᱨᱮᱧ ᱟᱹᱲᱛᱤ ᱟᱵᱚᱱ ᱢᱮ᱾ ᱡᱚᱦᱟᱨ ᱜᱮ ᱥᱟᱱᱟᱢ ᱠᱚ᱾ ᱱᱤᱛᱚᱜ ᱡᱟᱦᱟᱸ ᱥᱮᱨᱮᱧ ᱠᱟᱛᱮ ᱟᱠᱷᱲᱟ ᱮᱦᱚᱵᱚᱜᱼᱟ, ᱱᱚᱣᱟ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞ ᱞᱟᱠᱪᱟᱨ ᱥᱮᱨᱮᱧ ᱯᱩᱛᱷᱤ ᱠᱷᱚᱱ᱾ ᱪᱮᱫᱟᱜ ᱵᱟᱵᱚᱱ ᱢᱤᱫᱚᱜ ᱫᱟᱫᱟ ᱚᱱᱟ ᱯᱚᱲᱚᱱᱟ ᱨᱮ? ᱪᱮᱫᱟᱜ ᱵᱟᱵᱚᱱ ᱢᱤᱫᱚᱜ ᱫᱟᱫᱟ ᱚᱱᱟ ᱯᱚᱲᱚᱱᱟ ᱨᱮ? ᱪᱮᱫᱟᱜ ᱵᱟᱵᱚᱱ ᱢᱤᱫᱚᱜ ᱫᱟᱫᱟ ᱚᱱᱟ ᱯᱚᱲᱚᱱᱟ ᱨᱮ? ᱡᱚᱦᱟᱨ᱾ ᱟᱹᱰᱤ ᱜᱮ ᱥᱟᱨᱦᱟᱣ ᱢᱟᱹᱭ ᱥᱩᱨᱩᱡᱽᱢᱚᱱᱤ, ᱡᱟᱣ ᱞᱮᱠᱟ ᱜᱮ ᱛᱮᱦᱮᱧ ᱦᱚᱸ ᱟᱢᱟᱜ ᱨᱟᱦᱟ ᱟᱲᱟᱝ ᱛᱮ ᱱᱚᱣᱟ ᱮᱞᱢᱮᱞᱮᱢ ᱮᱦᱚᱵ ᱠᱮᱫ ᱛᱟᱵᱚᱱᱟ᱾ ᱨᱟᱹᱥᱠᱟᱹ ᱜᱮ ᱪᱮᱦᱮᱞ ᱪᱮᱯᱮᱞ ᱜᱚᱫ ᱮᱱ ᱛᱟᱵᱚᱱᱟ ᱢᱚᱦᱚᱞ᱾ ᱟᱢᱟᱜ ᱥᱮᱨᱮᱧ ᱨᱟᱦᱟ ᱟᱨ ᱟᱢᱟᱜ ᱮᱱᱮᱢ ᱠᱷᱟᱹᱛᱤᱨ ᱛᱮ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱱᱤᱛᱚᱜ ᱫᱚ ᱟᱛᱟᱝ ᱫᱟᱨᱟᱢ ᱜᱟᱞᱚᱪ ᱞᱟᱹᱜᱤᱫ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱨᱤᱱᱤᱡ ᱥᱩᱛᱨᱮᱛ ᱢᱟᱱ ᱚᱨᱡᱩᱱ ᱢᱟᱨᱰᱤ ᱛᱤᱠᱤᱱ ᱫᱮᱞᱟ ᱟᱹᱠᱤᱱ ᱠᱟᱱᱟ, ᱟᱹᱠᱤᱱᱟᱜ ᱠᱟᱹᱢᱤ ᱦᱚᱨᱟ ᱠᱤᱱ ᱛᱚᱨᱟᱣᱟ᱾ ᱢᱟᱱ ᱚᱨᱡᱩᱱ ᱢᱟᱨᱰᱤ ᱜᱚᱢᱠᱮ᱾ ᱡᱚᱦᱟᱨ ᱜᱮ, ᱡᱚᱦᱟᱨ ᱜᱮ᱾ ᱡᱚᱦᱟᱨ᱾ ᱱᱤᱛᱚᱜᱟᱜ ᱱᱚᱜᱼᱚᱭ ᱥᱤᱸᱜᱟᱹᱲ ᱟᱠᱷᱲᱟ ᱨᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱲᱤᱥᱥᱟ ᱪᱟᱸᱜᱟ ᱯᱟᱦᱴᱟ ᱠᱷᱚᱱ ᱥᱟᱯᱲᱟᱣ ᱟᱠᱟᱱ ᱡᱩᱣᱟᱹᱱ ᱚᱱᱚᱞᱤᱭᱟᱹ ᱠᱚᱣᱟᱜ ᱚᱱᱚᱬᱦᱮ ᱦᱮᱞᱢᱮᱞ ᱨᱮ ᱯᱩᱭᱞᱩ ᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱲᱤᱥᱥᱟ ᱪᱟᱸᱜᱟ ᱯᱟᱦᱴᱟ ᱠᱷᱚᱱ ᱟᱹᱰᱤ ᱨᱟᱹᱥᱠᱟᱹ ᱥᱮᱞᱮᱫ ᱡᱚᱛᱚ ᱠᱚᱧ ᱟᱛᱟᱝ ᱫᱟᱨᱟᱢ ᱠᱮᱫ ᱯᱮ ᱛᱟᱵᱚᱱᱟ᱾ ᱛᱮᱦᱮᱧ ᱟᱹᱰᱤ ᱨᱟᱹᱥᱠᱟᱹ ᱵᱩᱡᱷᱟᱹᱜ ᱠᱟᱱᱟ᱾ ᱡᱟᱣ ᱡᱟᱣ ᱠᱷᱚᱱ ᱛᱮᱦᱮᱧ ᱫᱚ ᱟᱹᱰᱤ ᱜᱚᱢᱦᱮᱲ ᱜᱮᱵᱚᱱ ᱮᱦᱚᱵ ᱠᱮᱜᱼᱟ᱾ ᱥᱩᱨᱩᱡᱽᱢᱚᱱᱤ ᱢᱟᱹᱭ ᱛᱮᱦᱮᱧᱟᱜ ᱡᱟᱦᱟᱸ ᱥᱮᱨᱮᱧ ᱨᱟᱹᱲ ᱛᱮ ᱡᱟᱦᱟᱸ ᱞᱮᱠᱟᱭ ᱟᱛᱟᱝ ᱫᱟᱨᱟᱢ ᱠᱮᱫ ᱵᱚᱱᱟ, ᱢᱚᱱᱮ ᱵᱷᱤᱛᱨᱤ ᱨᱮ ᱡᱤᱣᱤ ᱠᱷᱚᱱ ᱦᱚᱸ ᱦᱚᱲᱢᱚ ᱠᱚ ᱨᱩᱢᱩᱧ ᱜᱮ ᱵᱩᱡᱷᱟᱹᱣ ᱜᱚᱫ ᱮᱱᱟ᱾ ᱛᱤᱱᱟᱹᱜ ᱪᱚᱨᱚᱠ ᱥᱮᱨᱮᱧᱮ ᱥᱮᱨᱮᱧᱟᱫ ᱵᱚᱱᱟ᱾ ᱵᱷᱟᱨᱚᱛ ᱫᱤᱥᱚᱢ ᱨᱮ ᱦᱟᱸᱰᱮ ᱱᱟᱰᱮ ᱵᱚᱱ ᱛᱟᱦᱮᱱ ᱠᱟᱱ ᱨᱮᱦᱚᱸ, ᱟᱵᱚ ᱥᱟᱱᱛᱟᱲ ᱵᱚᱭᱦᱟ ᱵᱩᱦᱤᱱ ᱠᱚ ᱟᱵᱚᱣᱟᱜ ᱨᱟᱭ, ᱟᱵᱚᱣᱟᱜ ᱚᱞ, ᱟᱵᱚᱣᱟᱜ ᱡᱚᱛᱚᱣᱟᱜ ᱜᱮ ᱛᱟᱵᱚᱱ ᱢᱤᱫ ᱜᱮᱭᱟ᱾ ᱮᱱᱠᱷᱟᱱ ᱚᱞᱚᱜ ᱯᱟᱲᱦᱟᱣ ᱨᱮ ᱪᱮᱫᱟᱜ ᱵᱟᱵᱚᱱ ᱢᱤᱫᱚᱜᱼᱟ? ᱜᱩᱨᱩ ᱜᱚᱢᱠᱮ ᱛᱤᱠᱤᱱᱟᱜ ᱡᱟᱦᱟᱸ ᱠᱟᱱᱟ ᱡᱩᱣᱟᱹᱱ ᱠᱚ, ᱛᱮᱦᱮᱧᱟᱜ ᱡᱟᱦᱟᱸ ᱛᱟᱵᱚᱱ ᱦᱟᱸᱜ ᱟᱵᱚ ᱚᱱᱚᱬᱦᱮ ᱟᱠᱷᱲᱟ ᱨᱮᱵᱚᱱ ᱯᱟᱲᱦᱟᱣᱟ, ᱛᱮᱦᱮᱧ ᱚᱱᱚᱬᱦᱮ ᱟᱠᱷᱲᱟ ᱨᱮᱵᱚᱱ ᱥᱮᱞᱮᱫ ᱠᱟᱱᱟ᱾ ᱟᱹᱰᱤ ᱪᱚᱨᱚᱠ ᱪᱚᱨᱚᱠᱟᱜ ᱡᱟᱣ ᱡᱟᱦᱟᱸ ᱞᱮᱠᱟ ᱵᱚᱱ ᱱᱚᱰᱮ ᱵᱚᱱ ᱥᱟᱢᱟᱝ ᱟᱠᱟᱜᱼᱟ, ᱚᱱᱟ ᱠᱚᱦᱚᱸ ᱟᱹᱰᱤ ᱪᱚᱨᱚᱠ ᱪᱚᱨᱚᱠᱟᱜ ᱛᱟᱦᱮᱸ ᱠᱟᱱᱟ ᱟᱨ ᱛᱮᱦᱮᱧ ᱚᱱᱟ ᱥᱟᱯᱲᱟᱣ ᱟᱠᱟᱱ ᱜᱮᱭᱟ ᱚᱱᱠᱟᱱᱟᱜ᱾ ᱛᱮᱦᱮᱧ ᱫᱚ ᱡᱟᱦᱟᱸᱭ ᱠᱚᱵᱚᱱ ᱢᱮᱥᱟ ᱟᱠᱟᱱᱟ, ᱛᱮᱦᱮᱧ ᱫᱚ ᱟᱨᱦᱚᱸ ᱯᱟᱹᱨᱩᱠᱷᱤᱭᱟᱹ ᱞᱮᱠᱟᱱ ᱠᱚᱜᱮ ᱛᱮᱦᱮᱧ ᱫᱚᱵᱚᱱ ᱢᱮᱥᱟ ᱟᱠᱟᱱᱟ, ᱢᱮᱥᱟ ᱟᱠᱟᱫ ᱠᱚᱣᱟ ᱵᱚᱱ᱾ ᱚᱱᱟ ᱵᱷᱤᱛᱤᱨ ᱠᱷᱚᱱ ᱢᱟᱪᱮᱫ ᱠᱚᱦᱚᱸ ᱢᱮᱱᱟᱜ ᱠᱚ ᱛᱟᱵᱚᱣᱟ, ᱜᱟᱞᱚᱪᱤᱭᱟᱹ ᱠᱚᱦᱚᱸ ᱢᱮᱱᱟᱜ ᱠᱚ ᱛᱟᱵᱚᱣᱟ ᱟᱨ ᱯᱟᱹᱴᱷᱩᱣᱟᱹ ᱠᱚᱦᱚᱸ ᱢᱮᱱᱟᱜ ᱠᱚ ᱛᱟᱵᱚᱣᱟ᱾ ᱡᱚᱛᱚ ᱜᱮ ᱟᱵᱚᱨᱮᱱ ᱡᱟᱦᱟᱸᱭ ᱡᱩᱣᱟᱹᱱ ᱚᱱᱚᱞᱤᱭᱟᱹ ᱛᱟᱵᱚᱱ, ᱤᱧᱟᱹᱜ ᱯᱟᱹᱛᱭᱟᱹᱣ ᱢᱮᱱᱟᱜᱼᱟ, ᱱᱤᱥᱴᱟᱹ ᱥᱟᱺᱦᱤᱡ ᱱᱚᱜᱼᱚᱭ ᱡᱟᱦᱟᱸ ᱞᱮᱠᱟ ᱜᱟᱯᱟᱞᱢᱟᱨᱟᱣ, ᱡᱟᱦᱟᱸ ᱞᱮᱠᱟ ᱵᱚᱱ ᱚᱞ ᱛᱚᱞ ᱵᱚᱱ, ᱚᱞ ᱵᱮᱞ ᱵᱚᱱ ᱮᱦᱚᱵ ᱟᱠᱟᱫᱼᱟ, ᱟᱜᱟᱢ ᱫᱤᱱ ᱨᱮ ᱱᱤᱦᱟᱹᱛ ᱱᱤᱥᱴᱟᱹ ᱵᱷᱟᱵᱽ ᱨᱮ ᱟᱹᱰᱤ ᱱᱟᱯᱟᱭ ᱛᱮ ᱟᱵᱚᱣᱟᱜ ᱯᱟᱹᱨᱥᱤ ᱠᱤᱥᱟᱹᱬᱚᱜ ᱜᱮᱭᱟ᱾ ᱟᱨ ᱟᱜᱟᱢ ᱫᱤᱱ ᱨᱮ ᱱᱚᱝᱠᱟ ᱜᱮ ᱟᱨᱦᱚᱸ ᱵᱮᱥ ᱵᱮᱥ ᱵᱚᱱ ᱚᱞ ᱠᱷᱟᱱ ᱟᱵᱚᱨᱮᱱ ᱱᱟᱣᱟ ᱱᱟᱣᱟ ᱚᱱᱚᱲᱦᱤᱭᱟᱹ ᱠᱚ, ᱚᱱᱚᱞᱤᱭᱟᱹ ᱠᱚ ᱟᱨᱦᱚᱸ ᱠᱚ ᱥᱤᱨᱡᱟᱹᱜᱼᱟ᱾ ᱤᱧ ᱚᱱᱟᱛᱮᱧ ᱯᱩᱨᱟᱹ ᱯᱟᱹᱛᱭᱟᱹᱣ ᱢᱮᱱᱟᱜᱼᱟ᱾ ᱟᱫᱚ ᱱᱤᱛᱚᱜᱟᱜ ᱟᱠᱷᱲᱟ ᱨᱮ ᱡᱟᱦᱟᱸᱭ ᱠᱚ ᱛᱮᱦᱮᱧ ᱵᱚᱱ ᱥᱮᱞᱮᱫ ᱟᱠᱟᱱᱟ, ᱩᱱᱠᱩ ᱠᱚ ᱯᱩᱭᱞᱩ ᱛᱮ ᱟᱛᱟᱝ ᱫᱟᱨᱟᱢ ᱥᱟᱞᱟᱜ ᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ ᱟᱹᱰᱤ ᱨᱟᱹᱥᱠᱟᱹ ᱥᱮᱞᱮᱫ ᱤᱧ ᱥᱟᱨᱦᱟᱣ ᱯᱮ ᱛᱟᱵᱚᱱᱟ᱾ ᱵᱟᱹᱲᱛᱤᱧ ᱥᱟᱨᱦᱟᱣᱮᱭᱟ ᱟᱵᱚ ᱥᱤᱨᱟᱹᱢ ᱵᱟᱹᱵᱩ, ᱡᱟᱦᱟᱸᱭ ᱫᱚ ᱢᱤᱫᱴᱟᱝ ᱯᱮᱲᱟ ᱜᱟᱞᱚᱪᱤᱭᱟᱹ ᱠᱟᱱ ᱛᱟᱵᱚᱣᱟᱭ, ᱢᱮᱱᱠᱷᱟᱱ ᱟᱵᱚ ᱵᱷᱤᱛᱤᱨ ᱨᱮ ᱥᱟᱹᱜᱟᱹᱭ ᱟᱹᱰᱤ ᱱᱟᱯᱟᱭᱮ ᱡᱚᱲᱟᱣ ᱟᱠᱟᱫ ᱵᱚᱱᱟ᱾ ᱟᱨ ᱛᱮᱦᱮᱧᱟᱜ ᱟᱠᱷᱲᱟ ᱡᱟᱦᱟᱸ ᱱᱟᱦᱟᱜ ᱥᱟᱡᱟᱣ ᱥᱟᱯᱲᱟᱣ ᱟᱠᱟᱱᱟ, ᱩᱱᱠᱤᱱᱟᱜ ᱡᱟᱦᱟᱸ ᱜᱚᱲᱚ, ᱚᱱᱟ ᱜᱚᱲᱚ ᱛᱮᱜᱮ ᱛᱮᱦᱮᱧ ᱫᱚ ᱱᱚᱝᱠᱟ ᱱᱩᱱᱟᱹᱜ ᱪᱮᱦᱨᱟ ᱵᱮᱱᱟᱣ ᱟᱠᱟᱱᱟ᱾ ᱚᱱᱟᱛᱮ ᱤᱧ ᱯᱟᱦᱴᱟ ᱠᱷᱚᱱ ᱦᱚᱸ ᱟᱨ ᱜᱟᱶᱛᱟ ᱯᱟᱦᱴᱟ ᱠᱷᱚᱱ ᱩᱱᱠᱤᱱ ᱟᱨᱦᱚᱸ ᱫᱚᱥᱨᱟᱧ ᱥᱟᱨᱦᱟᱣ ᱠᱤᱱᱟ᱾ ᱟᱫᱚ ᱵᱟᱹᱲᱛᱤ ᱠᱟᱛᱷᱟ ᱵᱟᱹᱧ ᱢᱮᱱᱟ᱾ ᱱᱤᱛᱚᱜ ᱫᱚ ᱟᱵᱚ ᱡᱩᱣᱟᱹᱱ ᱠᱚ ᱟᱨ ᱡᱟᱦᱟᱸᱭ ᱜᱮ ᱧᱮᱧᱮᱞᱤᱭᱟᱹ ᱠᱚ ᱛᱟᱵᱚᱱ ᱢᱮᱱᱟᱜ ᱯᱮᱭᱟ, ᱡᱟᱦᱟᱸᱭ ᱫᱚ ᱟᱵᱚᱣᱟᱜ ᱥᱟᱶᱦᱮᱫ, ᱥᱟᱱᱛᱟᱲ ᱥᱟᱶᱦᱮᱫ ᱵᱚ ᱫᱩᱞᱟᱹᱲᱮᱜᱼᱟ, ᱡᱚᱛᱚ ᱠᱚᱜᱮ ᱟᱨ ᱢᱤᱫ ᱡᱮᱠᱷᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱲᱤᱥᱥᱟ ᱪᱟᱸᱜᱟ ᱯᱟᱦᱴᱟ ᱠᱷᱚᱱ ᱨᱟᱹᱥᱠᱟᱹ ᱥᱮᱞᱮᱫ ᱟᱛᱟᱝ ᱫᱟᱨᱟᱢ ᱥᱟᱞᱟᱜ ᱛᱮ ᱟᱨᱦᱚᱸ ᱜᱩᱱ ᱢᱟᱱᱟᱱ ᱥᱟᱨᱦᱟᱣ ᱤᱧ ᱯᱟᱦᱴᱟ ᱠᱷᱚᱱᱤᱧ ᱪᱟᱞ ᱠᱮᱜᱼᱟ᱾ ᱡᱚᱛᱚ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱢᱟ ᱢᱟᱱᱚᱛᱟᱱ ᱚᱨᱡᱩᱱ ᱢᱟᱨᱰᱤ ᱜᱚᱢᱠᱮ᱾ ᱟᱫᱚ ᱛᱮᱦᱮᱧ ᱯᱮᱲᱟ ᱞᱮᱠᱟᱛᱮ ᱢᱟ ᱠᱟᱡᱮ ᱵᱟᱹᱵᱩ ᱛᱤᱠᱤᱱ ᱜᱮ ᱛᱟᱦᱮᱸ ᱞᱮᱱᱟ᱾ ᱟᱨ ᱛᱮᱦᱮᱧᱟᱜ ᱮᱴᱠᱮᱴᱚᱬᱮ ᱤᱫᱤ ᱠᱟᱛᱮ ᱜᱮ ᱵᱟᱹᱠᱤᱱ ᱥᱮᱞᱮᱫ ᱫᱟᱲᱮ ᱟᱠᱟᱫᱼᱟ᱾ ᱮᱱᱦᱚᱸ ᱥᱤᱝᱨᱟᱹᱭ ᱵᱟᱹᱵᱩ ᱞᱤᱧ ᱱᱮᱦᱚᱨ ᱠᱤᱱᱟ, ᱡᱟᱦᱟᱸᱭ ᱫᱚ ᱡᱚᱜᱚ ᱯᱟᱨᱥᱮᱛ ᱠᱟᱱᱟ ᱠᱤᱱ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱩᱰᱤᱥᱟ ᱪᱟᱸᱜᱟ ᱨᱤᱱᱤᱡ, ᱟᱹᱠᱤᱱᱟᱜ ᱵᱟᱨ ᱠᱷᱚᱛ ᱜᱟᱱ ᱨᱚᱲ, ᱵᱟᱨ ᱯᱚᱫ ᱜᱟᱱ ᱨᱚᱲ, ᱟᱨ ᱩᱫᱽᱜᱟᱹᱣ ᱞᱮᱠᱟᱱᱟᱜ ᱠᱟᱛᱷᱟ ᱛᱮᱦᱮᱧ ᱨᱤᱱ ᱫᱚ ᱡᱟᱣᱨᱟ ᱟᱠᱟᱱ ᱠᱚ ᱚᱱᱚᱬᱦᱤᱭᱟᱹ ᱠᱚ ᱠᱟᱹᱴᱤᱡ ᱞᱟᱹᱭ ᱥᱟᱰᱮ ᱟᱵᱚᱱᱟ᱾ ᱢᱟᱱᱚᱛᱟᱱ ᱥᱤᱝᱨᱟᱹᱭ ᱢᱩᱨᱢᱩ, ᱡᱟᱦᱟᱸᱭ ᱫᱚ ᱫᱤᱞᱞᱤ ᱠᱷᱚᱱ ᱠᱤᱱ ᱡᱚᱲᱟᱣ ᱟᱠᱟᱱᱟ᱾ ᱥᱤᱝᱨᱟᱹᱭ ᱜᱚᱢᱠᱮ, ᱟᱹᱵᱤᱱᱟᱜ ᱵᱟᱨ ᱯᱮ ᱠᱟᱛᱷᱟ ᱠᱟᱹᱴᱤᱡ ᱵᱤᱱ ᱫᱚᱦᱚ ᱧᱚᱜᱟ᱾ ᱥᱟᱱᱟᱢ ᱠᱚᱜᱮ ᱡᱚᱦᱟᱨ᱾ ᱛᱮᱦᱮᱧᱟᱜ ᱱᱚᱣᱟ ᱚᱠᱟ ᱚᱱᱚᱬᱦᱮ ᱟᱠᱷᱲᱟ ᱟᱨ ᱵᱟᱝ ᱦᱮᱞᱢᱮᱞ, ᱛᱮᱦᱮᱧ ᱟᱵᱚ ᱡᱩᱣᱟᱹᱱ ᱠᱚ ᱤᱫᱤ ᱠᱟᱛᱮ ᱚᱠᱟ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱳᱰᱤᱥᱟ ᱪᱟᱸᱜᱟ ᱯᱟᱦᱴᱟ ᱠᱷᱚᱱ ᱥᱟᱯᱲᱟᱣ ᱟᱠᱟᱱ, ᱱᱚᱣᱟ ᱨᱮ ᱢᱤᱫᱴᱟᱝ ᱤᱧ ᱛᱮᱦᱮᱧ ᱯᱮᱲᱟ ᱞᱮᱠᱟᱛᱮ ᱧᱩᱢ ᱦᱟᱞᱟᱝ ᱟᱠᱟᱫ ᱠᱤᱱ ᱟᱵᱚᱨᱮᱱ ᱠᱤᱱ ᱯᱟᱨᱥᱮᱛ ᱜᱚᱢᱠᱮ ᱠᱤᱱ ᱧᱩᱢ ᱦᱟᱞᱟᱝ ᱠᱤᱫᱤᱧ ᱠᱷᱟᱹᱛᱤᱨ ᱥᱟᱨᱦᱟᱣ᱾ ᱥᱟᱶᱛᱮ ᱤᱧ ᱛᱮᱦᱮᱧ ᱱᱚᱣᱟᱧ ᱞᱟᱹᱭ ᱥᱚᱫᱚᱨᱟ ᱡᱮ ᱪᱮᱫᱟᱜ ᱵᱟᱝᱢᱟ ᱛᱮᱦᱮᱧᱟᱜ ᱱᱚᱣᱟ ᱟᱠᱷᱲᱟ ᱚᱠᱟᱜᱮ ᱥᱟᱹᱨᱤᱜᱮ ᱩᱱᱠᱤᱱ ᱥᱩᱨᱩᱡᱽᱢᱩᱱᱤ ᱢᱟᱹᱭ ᱛᱤᱠᱤᱱ ᱚᱠᱟ ᱞᱮᱠᱟᱱᱟᱜ ᱚᱱᱚᱬᱦᱮ ᱵᱟᱝ ᱜᱩᱨᱩ ᱜᱚᱢᱠᱮ ᱛᱤᱠᱤᱱᱟᱜ ᱚᱱᱟ ᱚᱱᱚᱞ ᱠᱷᱚᱱᱟᱜ ᱠᱤᱱ ᱟᱸᱡᱚᱢᱟᱫ ᱵᱚᱱᱟ, ᱥᱟᱹᱨᱤ ᱛᱮᱦᱚᱸ ᱦᱚᱲᱢᱚ ᱡᱤᱣᱤ ᱨᱮ ᱥᱟᱨᱥᱟᱣ ᱮᱱᱟ ᱨᱟᱹᱥᱠᱟᱹ᱾ ᱟᱨ ᱵᱟᱝ ᱱᱚᱣᱟ ᱨᱟᱹᱥᱠᱟᱹ ᱛᱮᱦᱮᱧ ᱱᱚᱝᱠᱟ ᱟᱵᱚ ᱠᱚ ᱛᱟᱞᱟᱨᱮ ᱟᱹᱜᱩ ᱠᱮᱜᱼᱟᱭ, ᱥᱟᱹᱨᱤᱜᱮ ᱱᱚᱣᱟ ᱜᱮ ᱚᱱᱚᱬᱦᱮ ᱨᱮᱱᱟᱜ ᱢᱤᱫᱴᱟᱝ ᱟᱹᱰᱤ ᱢᱟᱨᱟᱝ ᱩᱫᱽᱜᱟᱹᱣ ᱟᱨ ᱵᱟᱝ ᱮᱛᱚᱦᱚᱵ ᱟᱠᱷᱲᱟ ᱫᱚᱠᱤᱱ ᱮᱦᱚᱵᱟᱫ ᱵᱚᱱᱟ ᱚᱠᱟ᱾ ᱟᱨ ᱚᱱᱟ ᱥᱟᱶ ᱥᱟᱶᱛᱮ ᱡᱟᱦᱟᱸ ᱜᱮ ᱡᱩᱣᱟᱹᱱ ᱠᱚᱯᱮ ᱥᱮᱴᱮᱨ ᱟᱠᱟᱱ ᱛᱟᱵᱚᱱ, ᱟᱨ ᱛᱤᱱᱟᱹᱝ ᱱᱟᱦᱟᱜ ᱱᱚᱣᱟ ᱟᱠᱷᱲᱟ ᱨᱮ ᱱᱚᱜᱼᱚᱭ ᱱᱟᱦᱟᱜ ᱟᱯᱮᱭᱟᱜ ᱧᱩᱛᱩᱢ ᱠᱚ ᱢᱮᱱᱟᱜ ᱥᱟᱶᱛᱮ ᱵᱚᱱ ᱥᱟᱯᱲᱟᱣ ᱟᱠᱟᱱ, ᱵᱚᱱ ᱥᱮᱴᱮᱨ ᱟᱠᱟᱱ ᱟᱨ ᱱᱟᱦᱟᱜ ᱵᱚᱱ ᱥᱮᱞᱮᱫᱚᱜ ᱠᱟᱱ, ᱩᱱᱠᱩ ᱠᱚ ᱱᱚᱣᱟᱧ ᱢᱮᱛᱟ ᱵᱚᱱᱟ, ᱥᱟᱹᱨᱤ ᱛᱮᱦᱚᱸ ᱢᱟ ᱛᱮᱦᱮᱧᱟᱜ ᱱᱚᱣᱟ ᱫᱤᱱ ᱨᱮ ᱚᱠᱟ ᱢᱤᱫᱴᱟᱝ ᱱᱚᱝᱠᱟᱱᱟᱜ ᱟᱠᱷᱲᱟ ᱵᱚᱱ ᱧᱟᱢ ᱟᱠᱟᱫᱟ, ᱱᱚᱣᱟ ᱨᱮ ᱟᱯᱮᱭᱟᱜ ᱢᱚᱱ ᱜᱚᱨᱚᱡᱽ ᱟᱨ ᱵᱟᱝ ᱟᱯᱮ ᱚᱠᱟ ᱯᱮ ᱥᱟᱯᱲᱟᱣ ᱟᱠᱟᱫ, ᱟᱵᱚ ᱠᱚ ᱠᱩᱥᱤ ᱦᱚᱪᱚ ᱵᱚᱱ ᱞᱮᱠᱟᱱᱟᱜ ᱟᱨ ᱵᱟᱝ ᱟᱯᱮᱭᱟᱜ ᱫᱤᱥ ᱦᱩᱫᱤᱥ ᱛᱮ ᱚᱠᱟ ᱯᱮ ᱥᱟᱯᱲᱟᱣ ᱟᱠᱟᱫ, ᱚᱱᱟ ᱟᱯᱮ ᱟᱸᱡᱚᱢ ᱟᱵᱚᱱ ᱛᱟᱵᱚᱱ ᱯᱮ᱾ ᱟᱨ ᱥᱟᱶᱛᱮ ᱱᱚᱝᱠᱟ ᱜᱮ ᱟᱵᱚᱣᱟᱜ ᱱᱚᱣᱟ ᱚᱱᱚᱬᱦᱮ ᱟᱠᱷᱲᱟ ᱟᱨᱦᱚᱸ ᱦᱟᱯᱮᱱ ᱫᱤᱱ ᱨᱮ ᱞᱮᱛᱟᱲ ᱛᱟᱦᱮᱸ ᱠᱚᱜ ᱢᱟ᱾ ᱟᱨ ᱟᱯᱮ ᱠᱚ ᱱᱚᱣᱟ ᱨᱮᱯᱮ ᱥᱮᱴᱮᱨᱚᱜ ᱠᱟᱱ ᱠᱷᱟᱹᱛᱤᱨ ᱨᱟᱹᱥᱠᱟᱹ ᱦᱩᱞᱟᱹᱝ ᱥᱟᱶᱛᱮ ᱱᱚᱣᱟ ᱫᱩ ᱫᱮᱞᱟ ᱟᱠᱷᱲᱟ ᱨᱮ ᱤᱧᱟᱹᱜ ᱱᱚᱣᱟ ᱵᱟᱨ ᱯᱚᱫ ᱠᱟᱛᱷᱟ ᱯᱮᱲᱟ ᱞᱮᱠᱟᱛᱮ ᱚᱠᱟᱧ ᱞᱟᱹᱭ ᱥᱚᱫᱚᱨ ᱠᱮᱜᱼᱟ, ᱛᱚᱵᱮ ᱱᱚᱣᱟ ᱫᱚ ᱱᱚᱰᱮ ᱜᱤᱧ ᱠᱮᱪᱮᱫ ᱠᱮᱜᱼᱟ᱾ ᱢᱟ ᱥᱟᱱᱟᱢ ᱠᱚᱜᱮ ᱡᱚᱦᱟᱨ᱾ ᱟᱹᱰᱤ ᱥᱟᱨᱦᱟᱣ ᱢᱟᱱᱚᱛᱟᱱ ᱥᱤᱝᱨᱟᱹᱭ ᱜᱚᱢᱠᱮ, ᱡᱟᱦᱟᱸ ᱟᱹᱵᱤᱱᱟᱜ ᱵᱟᱨᱭᱟ ᱯᱮᱭᱟ ᱠᱟᱛᱷᱟ ᱟᱹᱰᱤ ᱡᱟᱦᱟᱸ ᱩᱫᱽᱜᱟᱹᱣ ᱞᱮᱠᱟᱱ ᱠᱟᱛᱷᱟ ᱵᱤᱱ ᱞᱟᱹᱭᱟᱫ ᱵᱚᱱᱟ᱾ ᱟᱨ ᱯᱟᱞᱮᱱ ᱚᱱᱚᱬᱦᱤᱭᱟᱹ ᱠᱚ ᱱᱚᱣᱟ ᱠᱚᱠᱚ ᱟᱛᱮᱱ ᱠᱮᱫ ᱛᱟᱵᱚᱱ ᱜᱮᱭᱟ᱾ ᱟᱨ ᱱᱤᱛᱚᱜ ᱫᱚ ᱚᱱᱚᱬᱦᱮ ᱟᱠᱷᱲᱟ ᱥᱮᱫ ᱵᱚ ᱪᱟᱞᱟᱜᱼᱟ᱾ ᱮᱱᱠᱷᱟᱱ ᱯᱚᱧᱪᱩ ᱴᱩᱰᱩ ᱵᱟᱹᱨᱤᱯᱟᱫᱟ, ᱵᱟᱹᱵᱩ ᱯᱚᱧᱪᱩ ᱴᱩᱰᱩ, ᱢᱟ ᱚᱱᱚᱬᱦᱮ ᱛᱟᱵᱚᱱ, ᱟᱢᱟᱜ ᱯᱟᱲᱟᱣ ᱛᱟᱵᱚᱱ ᱢᱮ᱾ ᱥᱟᱱᱟᱢ ᱠᱚ ᱡᱚᱦᱟᱨ᱾ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱯᱟᱦᱴᱟ ᱠᱷᱚᱱ ᱥᱟᱯᱲᱟᱣ ᱟᱠᱟᱱ ᱥᱤᱸᱜᱤ ᱢᱟᱦᱟ ᱥᱤᱸᱜᱟᱹᱲ ᱚᱱᱚᱬᱦᱮ ᱟᱠᱷᱲᱟ ᱨᱮ ᱯᱟᱨᱥᱮᱛ ᱜᱚᱢᱠᱮ ᱥᱟᱶᱛᱮ ᱥᱩᱛᱨᱮᱛ ᱜᱚᱢᱠᱮ, ᱚᱱᱟ ᱥᱟᱶᱛᱮ ᱡᱟᱦᱟᱸᱭ ᱠᱚᱵᱚᱱ ᱥᱮᱞᱮᱫ ᱟᱠᱟᱱᱟ, ᱟᱸᱡᱚᱢᱤᱭᱟᱹ ᱠᱚ ᱟᱨ ᱚᱱᱚᱬᱦᱮ ᱯᱟᱲᱦᱟᱣᱤᱭᱟᱹ ᱠᱚ, ᱩᱱᱠᱩ ᱴᱷᱮᱱ ᱦᱚᱸ ᱤᱧᱟᱹᱜ ᱜᱚᱰ ᱡᱚᱦᱟᱨ᱾ ᱟᱨ ᱤᱧᱟᱹᱜ ᱚᱱᱚᱬᱦᱮ ᱫᱚ ᱦᱩᱭᱩᱜ ᱠᱟᱱ ᱛᱤᱧᱟᱹ ᱞᱟᱡᱟᱣ ᱯᱟᱠᱟᱲ᱾ 100 ᱥᱮᱨᱢᱟ ᱯᱩᱨᱟᱹᱜ ᱞᱟᱹᱜᱤᱫ ᱟᱢ ᱫᱚ ᱛᱤᱥ ᱮᱢ ᱥᱮᱬᱟᱭ? ᱫᱤᱠᱩ ᱠᱚᱠᱚ ᱠᱩᱞᱤ ᱢᱮᱨᱮ, ᱰᱟᱴᱟ ᱧᱮᱞ ᱦᱚᱪᱚ ᱠᱟᱛᱮ ᱢᱩᱞᱩᱡ ᱢᱮᱥᱟ ᱞᱟᱸᱫᱟ ᱚᱴᱟᱝ, ᱮᱱᱦᱚᱸ ᱠᱷᱮᱨᱣᱟᱲ ᱟᱢ ᱫᱚ ᱪᱮᱫᱟᱜ ᱞᱟᱡᱟᱣ ᱯᱟᱠᱟᱲ ᱵᱟᱝ ᱮᱢ ᱵᱩᱡᱷᱟᱹᱣ? ᱚᱞᱚᱜ ᱧᱩᱛᱩᱢ ᱟᱹᱛᱩ ᱠᱷᱚᱱ ᱵᱟᱡᱟᱨ ᱱᱟᱜᱟᱨ ᱪᱟᱞᱟᱜ ᱠᱟᱱᱟᱢ, ᱟᱹᱰᱤ ᱱᱟᱯᱟᱭ ᱠᱟᱛᱷᱟ᱾ ᱫᱤᱠᱩ ᱯᱟᱹᱨᱥᱤ ᱚᱞᱚᱜ ᱠᱟᱱᱟᱢ ᱥᱟᱹᱨᱤ, ᱡᱟᱱᱟᱢ ᱯᱟᱹᱨᱥᱤ ᱚᱞ ᱦᱤᱲᱤᱧ ᱠᱟᱛᱮᱫ, ᱮᱱᱦᱚᱸ ᱠᱷᱮᱨᱣᱟᱲ ᱟᱢ ᱫᱚ ᱪᱮᱫᱟᱜ ᱞᱟᱡᱟᱣ ᱯᱟᱠᱟᱲ ᱵᱟᱝᱜᱮᱢ ᱵᱩᱡᱷᱟᱹᱣ? ᱮᱴᱟᱜ ᱦᱚᱲᱟᱜ ᱮᱱᱮᱡ ᱥᱮᱨᱮᱧ ᱛᱮ ᱟᱢ ᱫᱚ, ᱮᱴᱟᱜ ᱦᱚᱲᱟᱜ ᱮᱱᱮᱡ ᱥᱮᱨᱮᱧ ᱛᱮ ᱟᱢ ᱫᱚ ᱪᱮᱫᱟᱜ ᱮᱢ ᱵᱩᱞᱩᱜ ᱠᱟᱱ? ᱟᱯᱱᱟᱨᱟᱜ ᱞᱟᱹᱭ ᱞᱟᱠᱪᱟᱨ ᱮᱱᱮᱡ ᱥᱮᱨᱮᱧ ᱢᱮᱱᱟᱜ, ᱱᱤᱡᱮᱨᱟᱜ ᱫᱚᱢ ᱫᱮᱭᱟ ᱠᱟᱜ ᱠᱟᱱ᱾ ᱮᱱᱦᱚᱸ ᱠᱷᱮᱨᱣᱟᱲ ᱟᱢ ᱫᱚ ᱪᱮᱫᱟᱜ ᱞᱟᱡᱟᱣ ᱯᱟᱠᱟᱲ ᱵᱟᱝ ᱮᱢ ᱵᱩᱡᱷᱟᱹᱣᱟ? ᱠᱚᱲᱟ ᱠᱩᱲᱤ ᱵᱟᱨᱟᱵᱟᱹᱨᱤ ᱜᱮ, ᱠᱚᱲᱟ ᱠᱩᱲᱤ ᱵᱟᱱᱟ ᱦᱚᱲ ᱜᱮ ᱵᱟᱨᱟᱵᱟᱹᱨᱤ, ᱚᱞ ᱯᱟᱲᱦᱟᱣ ᱥᱮᱪᱮᱫ ᱛᱮᱢ ᱥᱮᱬᱟ ᱟᱠᱟᱱ, ᱪᱟᱹᱠᱨᱤ ᱱᱩᱠᱨᱤ ᱦᱚᱸᱢ ᱧᱟᱢ ᱟᱠᱟᱫ, ᱫᱤᱠᱩ ᱥᱟᱞᱟᱜ ᱮᱢ ᱯᱮᱲᱟᱜ ᱠᱟᱱ, ᱮᱱᱦᱚᱸ ᱠᱷᱮᱨᱣᱟᱲ ᱟᱢ ᱫᱚ ᱪᱮᱫᱟᱜ ᱞᱟᱡᱟᱣ ᱯᱟᱠᱟᱲ ᱵᱟᱝ ᱜᱮᱢ ᱵᱩᱡᱷᱟᱹᱣ? ᱞᱚᱜᱚᱱ ᱞᱚᱜᱚᱱ ᱚᱞ ᱫᱚᱵᱚᱱ ᱥᱮᱬᱟᱭ, ᱞᱟᱹᱭ ᱞᱟᱠᱪᱟᱨ ᱡᱟᱹᱛᱤ ᱥᱟᱶᱛᱟ ᱨᱚᱯᱷᱟᱭ, ᱫᱤᱠᱩ ᱠᱚᱠᱚ ᱠᱩᱞᱤ ᱮᱢᱟᱱ ᱢᱮᱠᱷᱟᱱ, ᱜᱚᱨᱚᱡᱽ ᱥᱟᱛᱞᱟᱜ ᱛᱮᱞᱟ ᱫᱚᱢ ᱨᱩᱣᱟᱹᱲ, ᱛᱤᱥ ᱦᱚᱸ ᱠᱷᱮᱨᱣᱟᱲ ᱟᱢ ᱫᱚ ᱟᱫᱚ ᱞᱟᱡᱟᱣ ᱯᱟᱠᱟᱲ ᱵᱟᱝ ᱜᱮᱢ ᱵᱩᱡᱷᱟᱹᱣ᱾ ᱤᱧᱟᱹᱜ ᱚᱱᱚᱬᱦᱮ ᱫᱚ ᱱᱚᱰᱮ ᱜᱮ ᱪᱟᱵᱟᱭᱮᱱᱟ᱾ ᱢᱟ ᱡᱚᱦᱟᱨ᱾ ᱟᱹᱰᱤ ᱥᱟᱨᱦᱟᱣ ᱯᱟᱧᱪᱩ ᱵᱟᱹᱵᱩ, ᱢᱚᱱᱮ ᱨᱮ ᱟᱹᱰᱤ ᱟᱸᱥ ᱡᱟᱦᱟᱸ ᱛᱟᱦᱮᱸ ᱞᱮᱱ ᱛᱟᱢᱟ, ᱚᱱᱟᱢ ᱞᱟᱹᱭ ᱠᱮᱫ ᱛᱟᱵᱚᱱᱟ᱾ ᱮᱱᱨᱮᱦᱚᱸ ᱟᱢ ᱡᱟᱹᱛᱤ ᱫᱩᱞᱟᱹᱲᱤᱭᱟᱹ ᱠᱚ, ᱯᱟᱹᱨᱥᱤ ᱫᱩᱞᱟᱹᱲᱤᱭᱟᱹ ᱠᱚ ᱞᱟᱹᱜᱤᱫ ᱟᱢ ᱟᱥ ᱟᱠᱟᱫᱼᱟ, ᱞᱟᱹᱜᱤᱫ ᱟᱹᱰᱤ ᱥᱟᱨᱦᱟᱣ ᱟᱢᱟᱜ ᱚᱱᱚᱬᱦᱮ ᱛᱟᱞᱟᱛᱮ᱾ ᱯᱤᱞᱪᱩ ᱟᱹᱱᱩ ᱴᱷᱟᱹᱠᱩᱨ ᱢᱩᱨᱢᱩ, ᱯᱤᱞᱪᱩ ᱟᱹᱱᱩ ᱴᱷᱟᱹᱠᱩᱨ ᱢᱩᱨᱢᱩ, ᱯᱮᱲᱟ ᱜᱟᱞᱚᱪ ᱥᱟᱱᱛᱟᱲᱤ, MSCB university ᱵᱟᱹᱨᱯᱟᱫᱟ᱾ ᱢᱟ ᱵᱟᱹᱵᱩ ᱯᱤᱞᱪᱩ ᱟᱹᱱᱩ ᱴᱷᱟᱹᱠᱩᱨ ᱢᱩᱨᱢᱩ, ᱢᱟ ᱥᱚᱫᱚᱨᱚᱜ ᱛᱟᱵᱚᱱ ᱢᱮ, ᱥᱟᱯᱲᱟᱣ ᱟᱵᱚᱱ ᱢᱮ᱾ ᱦᱚᱸ, ᱥᱟᱱᱟᱢ ᱠᱚᱜᱮ ᱤᱧᱟᱹᱜ ᱱᱚᱣᱟ ᱚᱱᱚᱬᱦᱮ ᱟᱠᱷᱲᱟ ᱨᱮ ᱥᱮᱴᱮᱨ ᱟᱠᱟᱱ ᱥᱟᱱᱟᱢ ᱥᱟᱶᱦᱮᱫ ᱪᱤᱠᱤ ᱯᱟᱹᱨᱥᱤ ᱫᱩᱞᱟᱹᱲᱤᱭᱟᱹ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱥᱟᱶᱦᱮᱫ ᱜᱚᱰ ᱡᱚᱦᱟᱨ᱾ ᱛᱮᱦᱮᱧᱟᱜ ᱤᱧ ᱚᱱᱚᱬᱦᱮ ᱟᱠᱷᱲᱟ ᱥᱟᱯᱲᱟᱣ ᱟᱠᱟᱫ ᱚᱱᱚᱬᱦᱮ ᱨᱮᱱᱟᱜ ᱥᱟᱛᱟᱢ ᱫᱚ ᱦᱩᱭᱩᱜ ᱠᱟᱱᱟ ᱡᱤᱭᱚᱱ ᱰᱟᱦᱟᱨ᱾ ᱡᱤᱭᱚᱱ ᱰᱟᱦᱟᱨ ᱫᱚ ᱥᱟᱹᱨᱤ ᱚᱠᱚᱭ ᱞᱟᱹᱜᱤᱫ ᱯᱷᱟᱹᱜᱩᱱ ᱨᱮᱱᱟᱜ ᱥᱚᱸᱫᱷᱟᱲ ᱥᱚ ᱵᱟᱦᱟ ᱞᱮᱠᱟ, ᱚᱠᱚᱭ ᱞᱟᱹᱜᱤᱫ ᱫᱚ ᱥᱟᱹᱨᱤ ᱵᱟᱹᱭᱥᱟᱹᱠᱷ ᱵᱚᱸᱜᱟ ᱞᱚᱞᱚ ᱥᱤᱛᱩᱝ ᱞᱮᱠᱟ᱾ ᱡᱤᱭᱚᱱ ᱡᱟᱞᱟ ᱴᱚᱞᱚᱢᱚᱞᱚ ᱥᱟᱹᱢᱩᱫ ᱛᱟᱞᱟ ᱦᱮᱞᱠᱟᱜ ᱰᱷᱚᱸᱜᱟ ᱞᱮᱠᱟ᱾ ᱦᱮᱯᱨᱟᱣ ᱡᱩᱜᱽ ᱨᱮ ᱡᱤᱭᱚᱱ ᱰᱟᱦᱟᱨ ᱡᱟᱹᱱᱩᱢ ᱨᱮᱦᱚᱸ ᱦᱩᱭᱩᱜ ᱜᱮ ᱛᱟᱲᱟᱢ᱾ ᱡᱤᱭᱚᱱ ᱰᱟᱦᱟᱨ ᱨᱮ ᱵᱟᱦᱟ ᱫᱚ ᱠᱚᱢ, ᱡᱟᱹᱱᱩᱢ ᱜᱮ ᱢᱮᱱᱟᱜ ᱵᱟᱹᱲᱛᱤ᱾ ᱫᱤᱱ ᱥᱟᱶᱛᱮ ᱧᱤᱫᱟᱹ, ᱥᱩᱠ ᱥᱟᱶᱛᱮ ᱫᱩᱠ, ᱡᱚᱲᱟᱣ ᱟᱠᱟᱫ ᱥᱤᱨᱡᱚᱱᱤᱭᱟᱹ᱾ ᱫᱩᱠ ᱟᱹᱠᱩᱛ ᱵᱟᱝᱜᱮ ᱞᱟᱹᱭᱩᱜ, ᱵᱩᱡᱷᱟᱹᱜ ᱥᱟᱶᱛᱟ ᱨᱮ ᱵᱤᱨᱱᱟᱹ ᱵᱤᱨᱱᱟᱹ᱾ ᱫᱩᱠ ᱟᱹᱠᱩᱛ ᱵᱟᱝᱜᱮ ᱞᱟᱹᱭᱩᱜ, ᱫᱩᱠ ᱫᱚ ᱥᱟᱦᱟᱣ ᱛᱮᱜᱮ ᱦᱩᱭᱩᱜ᱾ ᱫᱩᱠ ᱫᱚ ᱥᱩᱠ ᱨᱮᱱᱟᱜ ᱰᱟᱦᱟᱨ ᱢᱚᱱᱮ ᱠᱟᱛᱮ ᱛᱟᱲᱟᱢ ᱠᱟᱜ ᱢᱮ ᱡᱤᱭᱚᱱ ᱰᱟᱦᱟᱨ᱾ ᱠᱩᱱᱟᱹᱢᱤ ᱪᱟᱸᱫᱳᱣᱟᱜ ᱟᱦᱞᱟ ᱛᱟᱨᱟᱥ ᱞᱮᱠᱟ ᱢᱤᱫ ᱫᱤᱱ ᱡᱤᱭᱚᱱ ᱰᱟᱦᱟᱨ ᱢᱟᱨᱥᱟᱞᱚᱜ ᱜᱮᱭᱟ᱾ ᱢᱟᱹᱱᱢᱤ ᱡᱚᱱᱚᱢ ᱫᱚ ᱵᱟᱝ ᱠᱟᱱ ᱫᱤᱥᱟᱹ ᱥᱩᱭᱟᱹᱛᱮ ᱡᱤᱭᱚᱱ ᱠᱷᱟᱸᱰᱟᱣ ᱨᱮᱱᱟᱜ, ᱱᱟᱯᱟᱭ ᱠᱟᱹᱢᱤ ᱠᱟᱛᱮ ᱥᱟᱶᱛᱟ ᱛᱟᱞᱟᱨᱮ ᱡᱤᱭᱚᱱ ᱵᱷᱩᱸᱡᱟᱹᱣ ᱨᱮᱱᱟᱜ᱾ ᱢᱟᱹᱱᱢᱤ ᱡᱚᱱᱚᱢ ᱫᱚ ᱵᱟᱝ ᱠᱟᱱ ᱫᱤᱥᱟᱹ ᱥᱩᱭᱟᱹᱛᱮ ᱡᱤᱭᱚᱱ ᱠᱷᱟᱸᱰᱟᱣ ᱨᱮᱱᱟᱜ, ᱱᱟᱯᱟᱭ ᱠᱟᱹᱢᱤ ᱠᱟᱛᱮ ᱥᱟᱶᱛᱟ ᱛᱟᱞᱟᱨᱮ ᱡᱤᱭᱚᱱ ᱵᱷᱩᱸᱡᱟᱹᱣ ᱨᱮᱱᱟᱜ᱾ ᱠᱷᱟᱴᱚ ᱢᱟᱪᱷᱟᱛᱤᱧ ᱥᱟᱯᱲᱟᱣ ᱟᱠᱟᱫ ᱤᱧᱟᱹᱜ ᱱᱚᱣᱟ ᱚᱱᱚᱬᱦᱮ ᱡᱤᱭᱚᱱ ᱰᱟᱦᱟᱨ ᱫᱚ ᱱᱚᱰᱮ ᱜᱮ ᱢᱩᱪᱟᱹᱫ ᱠᱮᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱟᱹᱰᱤ ᱥᱟᱨᱦᱟᱣ ᱯᱤᱞᱪᱩ ᱟᱹᱱᱩ ᱴᱷᱟᱹᱠᱩᱨ ᱢᱩᱨᱢᱩ, ᱟᱢᱟᱜ ᱟᱹᱰᱤ ᱜᱟᱹᱦᱤᱨᱟᱱ ᱚᱱᱚᱬᱦᱮ ᱛᱟᱢ, ᱟᱹᱰᱤ ᱩᱭᱦᱟᱹᱨ ᱛᱟᱢ᱾ ᱟᱥᱚᱜ ᱟᱹᱧ ᱱᱚᱝᱠᱟ ᱜᱮ ᱟᱢᱟᱜ ᱠᱟᱹᱢᱤ ᱨᱤᱦᱤᱴ ᱫᱚᱦᱚ ᱠᱟᱜ ᱛᱟᱵᱚᱱ ᱢᱮ᱾ ᱡᱮᱢᱚᱱ ᱱᱚᱣᱟ ᱥᱟᱶᱦᱮᱫ ᱯᱟᱹᱨᱥᱤ ᱟᱲᱟᱝ ᱛᱟᱵᱚᱱ ᱢᱩᱨᱟᱹᱭ, ᱥᱟᱶᱦᱮᱫ ᱢᱩᱨᱟᱹᱭ ᱛᱟᱵᱚᱱ ᱟᱨᱦᱚᱸ ᱞᱟᱥᱟᱲᱦᱮᱫ ᱦᱩᱭᱩᱜ ᱢᱟ, ᱟᱯᱮ ᱠᱚᱣᱟᱜ ᱱᱚᱣᱟ ᱮᱱᱮᱢ ᱛᱟᱦᱮᱸ ᱠᱚᱜ ᱢᱟ᱾ ᱢᱟᱹᱭ ᱯᱩᱡᱟ ᱢᱚᱦᱮᱥᱣᱚᱨᱤ ᱴᱩᱰᱩ, ᱢᱮᱱᱟᱢᱟ? ᱥᱟᱱᱟᱢ ᱠᱚ ᱡᱚᱦᱟᱨ ᱜᱮ᱾ ᱦᱚᱸ, ᱦᱚᱸ᱾ ᱚᱠᱚᱭ, ᱦᱚᱸ, ᱡᱚᱦᱟᱨ ᱜᱮ᱾ ᱥᱤᱢᱟᱢᱚᱱᱤ? ᱦᱚᱸ, ᱟᱹᱞᱤᱧ ᱯᱩᱡᱟ ᱢᱚᱦᱮᱥᱣᱚᱨᱤ ᱴᱩᱰᱩ᱾ ᱟᱪᱪᱷᱟ, ᱦᱚᱸ, ᱦᱚᱸ᱾ ᱢᱟ ᱯᱟᱲᱦᱟᱣ ᱛᱟᱵᱚᱱ ᱢᱮ᱾ ᱢᱟᱪᱮᱛᱟᱹᱱᱤ ᱠᱟᱱᱟ ᱠᱤᱱ ᱱᱩᱠᱤᱱ ᱫᱚ᱾ ᱱᱚᱣᱟ ᱚᱱᱚᱬᱦᱮ ᱨᱮᱱᱟᱜ ᱧᱩᱛᱩᱢ ᱫᱚ ᱢᱟᱲᱟᱝ ᱛᱮ᱾ ᱫᱮᱞᱟ ᱥᱮ ᱵᱚᱭᱦᱟ ᱵᱩᱦᱤᱱ ᱠᱚ, ᱚᱲᱟᱜ ᱠᱷᱚᱱ ᱫᱚ ᱚᱰᱚᱠᱚᱜ ᱯᱮ᱾ ᱪᱮᱫ ᱞᱮᱠᱟ ᱫᱮᱥ ᱫᱤᱥᱚᱢ ᱪᱟᱞᱟᱜ ᱠᱟᱱ, ᱱᱟᱥᱮ ᱫᱚ ᱵᱟᱰᱟᱭ ᱡᱚᱝ ᱯᱮ᱾ ᱠᱷᱮᱨᱣᱟᱲ ᱢᱟᱹᱱᱢᱤ ᱢᱚᱦᱚᱨ ᱨᱮᱵᱚᱱ ᱡᱟᱱᱟᱢ ᱟᱠᱟᱱ, ᱨᱟᱦᱟ ᱟᱲᱟᱝ ᱡᱟᱹᱛᱤ ᱫᱷᱚᱨᱚᱢ ᱢᱮᱱᱟᱜ ᱛᱟᱵᱚᱱ, ᱮᱱᱦᱚᱸ ᱫᱩᱲᱩᱵ ᱛᱤᱸᱜᱩᱱ ᱨᱮᱜᱮ ᱵᱚᱱ ᱛᱟᱦᱮᱱ ᱠᱟᱱ᱾ ᱫᱮᱞᱟ ᱵᱚᱱ ᱞᱟᱦᱟᱜᱼᱟ ᱢᱟᱲᱟᱝ ᱛᱮ, ᱥᱟᱱᱛᱟᱲ ᱠᱷᱮᱨᱣᱟᱲ ᱢᱮᱱᱛᱮ ᱵᱚ ᱞᱟᱹᱭᱚᱜᱼᱟ᱾ ᱢᱮᱱᱟᱜ ᱛᱟᱵᱚᱱ ᱚᱞ ᱛᱚᱞ ᱪᱤᱠᱤ ᱫᱷᱚᱨᱚᱢ ᱯᱩᱛᱷᱤ, ᱱᱚᱣᱟ ᱩᱛᱱᱟᱹᱣ ᱞᱟᱹᱜᱤᱫ ᱫᱮᱵᱚᱱ ᱪᱷᱩᱴᱟᱹᱜᱼᱟ᱾ ᱢᱟᱨᱟᱝ ᱵᱩᱨᱩ, ᱡᱟᱦᱮᱨ ᱟᱭᱳ, ᱫᱮᱵᱽᱜᱚᱱ ᱠᱚ ᱛᱷᱟᱯᱚᱱᱟᱜ ᱵᱚᱱᱟ ᱠᱤᱱ ᱥᱟᱹᱨᱤ ᱥᱟᱨᱡᱚᱢ ᱡᱟᱦᱮᱨ ᱜᱟᱲ, ᱩᱯᱮᱞᱟᱜ ᱵᱚᱱᱟ ᱠᱤᱱ ᱟᱨᱦᱚᱸ ᱜᱩᱨᱩ ᱜᱚᱢᱠᱮ ᱛᱤᱠᱤᱱ ᱥᱮᱪᱮᱫ ᱵᱤᱨᱫᱟᱹᱜᱟᱲ᱾ ᱪᱤᱠᱤ ᱩᱪᱷᱟᱹᱱ ᱛᱟᱭᱚᱢ ᱛᱮᱦᱮᱧ ᱢᱤᱫ ᱡᱩᱜᱽ ᱯᱩᱨᱟᱹᱜ ᱠᱟᱱ, ᱠᱷᱮᱨᱣᱟᱲ ᱢᱟᱹᱱᱢᱤ ᱥᱟᱶᱛᱟ ᱩᱛᱱᱟᱹᱣ ᱮᱱᱦᱚᱸ ᱛᱮᱦᱮᱧ ᱛᱮ ᱵᱟᱝᱜᱮ ᱧᱮᱞᱚᱜ ᱠᱟᱱ᱾ ᱵᱟᱝ ᱫᱚ ᱪᱤᱠᱤ ᱥᱮᱬᱟ ᱜᱮᱵᱚᱱ ᱪᱷᱩᱴᱟᱹᱣ ᱠᱟᱱ, ᱵᱟᱝ ᱫᱚ ᱥᱟᱨᱱᱟ ᱫᱷᱚᱨᱚᱢ ᱥᱮᱵᱟ ᱜᱮᱵᱚᱱ ᱪᱮᱫᱚᱜ ᱠᱟᱱ᱾ ᱮᱴᱟᱜ ᱪᱤᱠᱤ ᱥᱮᱪᱮᱫ, ᱮᱴᱟᱜ ᱫᱷᱚᱨᱚᱢ ᱥᱮᱵᱟ ᱛᱮ ᱟᱵᱚᱣᱟᱜ ᱫᱚᱵᱚᱱ ᱦᱤᱲᱤᱧ ᱠᱟᱜ ᱠᱟᱱ᱾ ᱫᱮᱞᱟ ᱛᱮᱦᱮᱧ ᱞᱚᱜᱚᱱ ᱛᱮ ᱵᱟᱵᱚ ᱛᱟᱦᱮᱱ ᱟᱫᱚ ᱫᱩᱲᱩᱵ ᱛᱷᱤᱨ, ᱡᱟᱹᱛᱤ ᱫᱷᱚᱨᱚᱢ ᱚᱞ ᱛᱚᱞ ᱞᱟᱹᱜᱤᱫ ᱫᱮᱵᱚᱱ ᱞᱟᱦᱟᱜ ᱟᱨᱦᱚᱸ ᱢᱟᱲᱟᱝ ᱛᱮ᱾ ᱟᱹᱞᱤᱧᱟᱜ ᱚᱱᱚᱬᱦᱮ ᱫᱚ ᱱᱚᱰᱮ ᱜᱮ ᱢᱩᱪᱟᱹᱫ ᱠᱟᱱᱟ᱾ ᱢᱟ ᱛᱚᱵᱮ ᱡᱚᱦᱟᱨ᱾ ᱟᱹᱰᱤ ᱥᱟᱨᱦᱟᱣ ᱯᱩᱡᱟ ᱢᱚᱦᱮᱥᱣᱚᱨᱤ ᱴᱩᱰᱩ᱾ ᱠᱷᱟᱴᱚ ᱟᱲᱟᱝ ᱠᱟᱱ ᱛᱟᱢ ᱨᱮᱦᱚᱸ ᱟᱹᱰᱤ ᱫᱟᱢᱟᱱ ᱠᱟᱛᱷᱟ ᱢᱮᱱᱟᱜ ᱛᱟᱢᱟ᱾ ᱟᱢᱟᱜ ᱚᱱᱚᱬᱦᱮ ᱠᱷᱟᱹᱛᱤᱨ ᱛᱮ ᱟᱹᱰᱤ ᱥᱟᱨᱦᱟᱣ᱾ ᱟᱢᱟᱜ ᱠᱟᱹᱢᱤ ᱦᱚᱨᱟ ᱱᱚᱝᱠᱟ ᱜᱮ ᱤᱫᱤ ᱫᱚᱦᱚ ᱠᱟᱜ ᱛᱟᱵᱚᱱ ᱢᱮ᱾ ᱢᱤᱫᱴᱤᱡ ᱢᱟᱪᱮᱛ ᱤᱧ ᱫᱩ ᱫᱮᱞᱟᱭ ᱠᱟᱱᱟ, ᱢᱟᱜᱟᱛ ᱢᱩᱨᱢᱩ᱾ ᱢᱟᱜᱟᱛ ᱢᱩᱨᱢᱩ, ᱵᱟᱹᱵᱩ, ᱢᱟ ᱟᱢᱟᱜ ᱚᱱᱚᱬᱦᱮ ᱯᱟᱲᱦᱟᱣ ᱟᱵᱚᱱ ᱢᱮ᱾ ᱥᱟᱱᱟᱢ ᱠᱚ ᱯᱟᱹᱨᱥᱤ ᱥᱟᱶᱦᱮᱫ ᱞᱟᱥᱟᱲᱦᱮᱫ ᱜᱚᱰ ᱡᱚᱦᱟᱨ᱾ ᱟᱨ ᱥᱤᱫᱷᱟᱹ ᱥᱤᱫᱷᱟᱹᱧ ᱦᱤᱡᱩᱜ ᱠᱟᱱᱟ ᱤᱧᱟᱹᱜ ᱚᱱᱚᱬᱦᱮ ᱛᱮ᱾ ᱚᱱᱚᱬᱦᱮ ᱨᱮᱭᱟᱜ ᱧᱩᱛᱩᱢ ᱫᱚ ᱟᱢ ᱫᱚ ᱠᱟᱱᱟᱢ᱾ ᱟᱢ ᱫᱚ ᱠᱟᱱᱟᱢ ᱵᱟᱲᱜᱮ ᱵᱟᱦᱟ, ᱵᱩᱥᱟᱹᱲᱚᱜ ᱟᱢ ᱥᱚ ᱫᱚ ᱢᱚᱦᱠᱟᱣᱜᱼᱟ᱾ ᱟᱢ ᱫᱚ ᱠᱟᱱᱟᱢ ᱵᱟᱲᱜᱮ ᱵᱟᱦᱟ, ᱵᱩᱥᱟᱹᱲᱚᱜᱼᱟ ᱥᱚ ᱫᱚ ᱢᱚᱦᱠᱟᱣᱜᱼᱟ᱾ ᱚᱲᱟᱜ ᱮᱢ ᱥᱚᱵᱷᱟᱭᱮᱫ ᱪᱚᱨᱚᱠ ᱛᱮ, ᱚᱲᱟᱜ ᱮᱢ ᱥᱚᱵᱷᱟᱭᱮᱫ ᱪᱚᱨᱚᱠ ᱛᱮ, ᱧᱮᱞᱚᱜ ᱥᱩᱢᱩᱝ ᱫᱚ ᱵᱟᱝ, ᱧᱮᱞᱚᱜ ᱥᱩᱢᱩᱝ ᱫᱚ ᱵᱟᱝ, ᱥᱟᱶᱛᱟᱢ ᱞᱟᱲᱟᱣ ᱤᱫᱤᱭᱮᱫ᱾ ᱟᱢ ᱫᱚ ᱠᱟᱱᱟᱢ ᱜᱳᱞᱟᱯ ᱵᱟᱦᱟ, ᱟᱢ ᱫᱚ ᱠᱟᱱᱟᱢ ᱜᱳᱞᱟᱯ ᱵᱟᱦᱟ, ᱡᱟᱹᱱᱩᱢ ᱵᱮᱲᱦᱟ ᱨᱮᱢ ᱦᱟᱨᱟᱜ ᱠᱟᱱᱟ, ᱡᱟᱹᱱᱩᱢ ᱵᱮᱲᱦᱟ ᱨᱮᱢ ᱦᱟᱨᱟᱜ ᱠᱟᱱᱟ, ᱮᱱᱦᱚᱸ ᱟᱞᱚᱢ ᱵᱚᱛᱚᱨᱚᱜᱼᱟ, ᱩᱱᱟᱹᱜ ᱮᱢ ᱪᱚᱨᱚᱠᱟ᱾ ᱮᱱᱦᱚᱸ ᱟᱞᱚᱢ ᱵᱚᱛᱚᱨᱚᱜᱼᱟ, ᱩᱱᱟᱹᱜ ᱮᱢ ᱪᱚᱨᱚᱠᱟ᱾ ᱡᱟᱹᱱᱩᱢ ᱦᱚᱸᱠᱚ ᱞᱚᱴᱚᱡ ᱨᱟᱹᱯᱩᱫᱟ, ᱮᱱᱛᱮ ᱨᱮᱦᱚᱸ ᱠᱚ ᱟᱯᱱᱟᱨ ᱢᱮᱜᱮ, ᱮᱱᱛᱮ ᱨᱮᱦᱚᱸ ᱠᱚ ᱟᱯᱱᱟᱨ ᱢᱮᱜᱮ᱾ ᱟᱢ ᱫᱚ ᱠᱟᱱᱟᱢ ᱥᱟᱶᱛᱟ ᱵᱟᱦᱟ, ᱞᱟᱦᱟᱱᱛᱤ ᱩᱭᱦᱟᱹᱨ ᱢᱮ, ᱡᱚ ᱫᱚ ᱥᱟᱵᱚᱜᱼᱟ᱾ ᱟᱢ ᱫᱚ ᱠᱟᱱᱟᱢ ᱥᱟᱶᱛᱟ ᱵᱟᱦᱟ, ᱞᱟᱦᱟᱱᱛᱤ ᱩᱭᱦᱟᱹᱨ ᱢᱮ, ᱡᱚ ᱫᱚ ᱥᱟᱵᱚᱜᱼᱟ᱾ ᱡᱤᱣᱤ ᱵᱮᱱᱟᱣᱜᱼᱟ ᱥᱤᱨᱤᱡ ᱫᱟᱲᱮᱛᱮ, ᱡᱤᱣᱤ ᱵᱮᱱᱟᱣᱜᱼᱟ ᱥᱤᱨᱤᱡ ᱫᱟᱲᱮᱛᱮ, ᱢᱚᱱᱮ ᱟᱠᱟᱜ ᱟᱢ ᱚᱠᱟ ᱞᱮᱠᱟ ᱜᱮ, ᱢᱚᱱᱮ ᱟᱠᱟᱜ ᱟᱢ ᱚᱠᱟ ᱞᱮᱠᱟ ᱜᱮ, ᱱᱟᱣᱟ ᱥᱤᱨᱤᱡ ᱦᱚᱸ ᱦᱟᱨᱟᱜᱼᱟ ᱚᱱᱠᱟ ᱞᱮᱠᱟ ᱜᱮ, ᱱᱟᱣᱟ ᱥᱤᱨᱤᱡ ᱦᱚᱸ ᱦᱟᱨᱟᱜᱼᱟ ᱚᱱᱠᱟ ᱞᱮᱠᱟ ᱜᱮ᱾ ᱟᱢ ᱫᱚ ᱠᱟᱱᱟᱢ ᱰᱟᱹᱞᱤᱡ ᱵᱟᱦᱟ, ᱫᱷᱟᱹᱨᱛᱤ ᱟᱭᱳ ᱥᱚᱢᱟᱱ ᱢᱟᱹᱱ ᱟᱱᱟᱢ᱾ ᱟᱢ ᱫᱚ ᱠᱟᱱᱟᱢ ᱰᱟᱹᱞᱤᱡ ᱵᱟᱦᱟ, ᱫᱷᱟᱹᱨᱛᱤ ᱟᱭᱳ ᱥᱚᱢᱟᱱᱮᱢ ᱢᱟᱹᱱ ᱟᱱᱮᱢ᱾ ᱥᱤᱧ ᱪᱟᱸᱫᱚ ᱛᱟᱨᱟᱥ ᱚᱠᱟ ᱥᱮᱫ, ᱥᱤᱧ ᱪᱟᱸᱫᱚ ᱛᱟᱨᱟᱥ ᱚᱠᱟ ᱥᱮᱫ, ᱫᱤᱞ ᱫᱟᱲᱮ ᱥᱟᱶᱮᱢ ᱠᱚᱭᱚᱜ, ᱫᱤᱞ ᱫᱟᱲᱮ ᱥᱟᱶᱮᱢ ᱠᱚᱭᱚᱜ ᱟᱡ ᱥᱮᱫ, ᱛᱟᱲᱟᱢᱟᱠᱚ ᱢᱟᱹᱱᱢᱤ ᱡᱚᱛᱚ, ᱛᱟᱲᱟᱢᱟᱠᱚ ᱢᱟᱹᱱᱢᱤ ᱡᱚᱛᱚ ᱢᱟᱨᱥᱟᱞ ᱥᱮᱫ ᱛᱮ᱾ ᱡᱚᱦᱟᱨ, ᱪᱟᱵᱟᱭᱮᱱᱟ ᱤᱧᱟᱹᱜ ᱱᱚᱰᱮ ᱜᱮ ᱛᱤᱧ ᱠᱷᱟᱴᱚ ᱚᱱᱚᱬᱦᱮ᱾ ᱥᱟᱱᱟᱢ ᱠᱚ ᱫᱚᱥᱨᱟ ᱛᱮ ᱟᱨᱦᱚᱸ ᱥᱟᱨᱦᱟᱣ᱾ ᱟᱹᱰᱤ ᱥᱟᱨᱦᱟᱣ ᱢᱟᱸᱜᱟᱛ ᱵᱟᱹᱵᱩ, ᱟᱹᱰᱤ ᱜᱟᱹᱦᱤᱨᱟᱱ ᱠᱟᱛᱷᱟ, ᱟᱹᱰᱤ ᱜᱟᱱ ᱩᱭᱦᱟᱹᱨ ᱟᱛᱮ ᱤᱱᱟᱹᱜ ᱯᱚᱦᱚᱛ ᱫᱷᱟᱨᱟ ᱱᱚᱣᱟ ᱚᱱᱚᱬᱦᱮᱢ ᱵᱮᱱᱟᱣ ᱟᱠᱟᱫ ᱛᱟᱵᱚᱱᱟ, ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ᱾ ᱟᱥᱚᱜ ᱟᱹᱧ ᱱᱚᱝᱠᱟᱱᱟᱜ ᱨᱤᱦᱤᱴ ᱠᱟᱹᱢᱤ ᱦᱚᱨᱟ ᱚᱠᱟᱢ ᱥᱟᱵ ᱟᱠᱟᱫᱼᱟ, ᱨᱤᱦᱤᱴ ᱫᱚᱦᱚ ᱠᱟᱜ ᱛᱟᱵᱚᱱ ᱢᱮ᱾ ᱟᱥᱚᱜ ᱟᱹᱧ ᱟᱯᱮ ᱞᱮᱠᱟᱱ ᱚᱱᱚᱞᱤᱭᱟᱹ ᱠᱚᱜᱮ ᱱᱚᱣᱟ ᱥᱟᱶᱦᱮᱫ ᱢᱩᱨᱟᱹᱭ ᱫᱚᱠᱚ ᱜᱚᱢᱮᱲᱟ᱾ ᱟᱨ ᱫᱚᱦᱲᱟ ᱠᱟᱛᱮ ᱯᱟᱹᱪᱷᱞᱟᱹ ᱛᱤᱧ ᱪᱟᱞᱟᱣ ᱧᱚᱜᱚᱜᱼᱟ᱾ ᱵᱟᱠᱚ ᱥᱮᱴᱮᱨ ᱟᱠᱟᱱᱟ ᱨᱟᱢᱠᱨᱤᱥᱱᱚ ᱦᱟᱸᱥᱫᱟ, ᱟᱨ ᱫᱚᱦᱲᱟ ᱫᱟᱣ ᱤᱧ ᱦᱚᱦᱚ ᱧᱚᱜ ᱟᱭ ᱠᱟᱱᱟ᱾ ᱨᱟᱢᱠᱨᱤᱥᱱᱚ ᱦᱟᱸᱥᱫᱟ ᱡᱩᱫᱤ ᱵᱤᱱ ᱡᱚᱲᱟᱣ ᱟᱠᱟᱱ ᱠᱷᱟᱱ, ᱟᱹᱵᱤᱱᱟᱜ ᱚᱱᱚᱬᱦᱮ ᱛᱟᱵᱚᱱ ᱯᱟᱲᱦᱟᱣ ᱟᱵᱚᱱ ᱵᱤᱱ᱾ ᱦᱮᱸ, ᱢᱟ᱾ ᱟᱹᱞᱤᱧᱟᱜ ᱴᱟᱭᱴᱮᱞ ᱫᱚ ᱠᱟᱹᱡ ᱢᱤᱥᱴᱮᱠ ᱧᱚᱜ ᱠᱟᱱᱟ, ᱦᱟᱸᱥᱫᱟ ᱫᱚ ᱵᱟᱝ, ᱦᱮᱢᱵᱨᱚᱢ ᱦᱩᱭᱩᱜᱼᱟ᱾ ᱟᱪᱪᱷᱟ, ᱴᱷᱤᱠ᱾ ᱦᱟᱸᱥᱫᱟ ᱫᱚ ᱵᱟᱝ ᱦᱩᱭᱩᱜᱼᱟ, ᱚᱸᱰᱮ ᱫᱚ ᱦᱮᱢᱵᱨᱚᱢ ᱦᱩᱭᱩᱜᱼᱟ᱾ ᱦᱮᱢᱵᱨᱚᱢ, ᱦᱚᱸ, ᱴᱷᱤᱠ ᱜᱮᱭᱟ, ᱴᱷᱤᱠ ᱜᱮᱭᱟ᱾ ᱤᱧᱟᱹᱜ ᱧᱩᱛᱩᱢ ᱫᱚ ᱨᱟᱢᱠᱨᱤᱥᱱᱚ ᱦᱮᱢᱵᱨᱚᱢ ᱟᱨ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱡᱟᱱᱟᱢ ᱟᱭᱳ᱾ ᱦᱮᱸ, ᱢᱟ ᱯᱟᱲᱦᱟᱣ ᱢᱮ᱾ ᱡᱟᱱᱟᱢ ᱟᱭᱳ ᱢᱮᱱᱟᱭ ᱛᱮᱜᱮ ᱛᱚ ᱞᱮᱵᱮᱫ ᱟᱠᱟᱫ ᱵᱚ ᱱᱚᱣᱟ ᱫᱷᱩᱲᱤ ᱫᱷᱟᱹᱨᱛᱤ, ᱥᱩᱴ ᱵᱩᱴ ᱦᱚᱨᱚᱜ ᱠᱟᱛᱮ ᱫᱟᱬᱟ ᱠᱮ ᱠᱟᱱᱟᱢ ᱱᱚᱣᱟ ᱫᱷᱩᱲᱤ ᱫᱷᱟᱹᱨᱛᱤ᱾ 10 ᱪᱟᱸᱫᱚ 10 ᱫᱤᱱ ᱫᱚᱦᱚ ᱞᱮᱫ ᱢᱮᱭᱟᱭ ᱟᱢᱟᱜ ᱟᱡᱟᱜ ᱠᱚᱞᱮ ᱨᱮ, ᱫᱤᱱ ᱜᱮ ᱩᱢ ᱟᱹᱨᱩᱵ ᱢᱮᱭᱟᱭ ᱦᱩᱰᱤᱧ ᱦᱩᱰᱤᱧ ᱵᱟᱞᱮ ᱨᱮ᱾ ᱟᱡ ᱵᱟᱭ ᱡᱚᱢᱟ ᱵᱚᱨᱚᱝ ᱮᱱᱦᱚᱸ ᱟᱢᱮ ᱟᱡᱚᱣᱟᱢ, ᱡᱟᱱᱟᱢ ᱟᱭᱳᱣᱟᱜ ᱥᱤᱠᱷᱟᱹᱣ ᱠᱟᱛᱷᱟ ᱱᱮᱛᱟᱨ ᱫᱚ ᱡᱚᱢᱮ᱾ ᱫᱤᱱ ᱜᱮ ᱡᱚᱢᱮ ᱞᱟᱹᱰᱩ ᱠᱟᱛᱮ ᱜᱳᱞ ᱜᱳᱞ, ᱱᱮᱛᱟᱨ ᱫᱚᱢ ᱧᱟᱢᱮᱜᱼᱟ ᱟᱢᱟᱜ ᱡᱚᱛᱚ ᱜᱩᱱ᱾ ᱛᱤᱱᱟᱹᱜ ᱠᱚᱥᱴᱚ ᱛᱮ ᱦᱟᱨᱟ ᱞᱮᱫ ᱢᱮᱭᱟᱭ, ᱚᱱᱟ ᱫᱚ ᱵᱟᱝᱜᱮᱢ ᱩᱭᱦᱟᱹᱨ᱾ ᱟᱡ ᱟᱢ ᱥᱩᱢᱩᱝ ᱠᱩᱥᱤ ᱠᱟᱛᱮ ᱜᱮ ᱱᱮᱛᱟᱨ ᱫᱚᱢ ᱱᱟᱹᱭᱦᱟᱹᱨ᱾ ᱛᱤ ᱥᱩᱯᱩ ᱨᱮ ᱥᱟᱵ ᱠᱟᱛᱮ ᱢᱮᱭᱟᱭ ᱛᱟᱲᱟᱢ, ᱟᱹᱲᱤᱥᱟᱜ ᱠᱟᱱᱟ ᱡᱟᱱᱟᱢ ᱟᱭᱳᱣᱟᱜ ᱨᱚᱲ ᱟᱲᱟᱝ᱾ ᱨᱟᱪᱟ ᱠᱚᱭ ᱡᱚᱜᱟ ᱫᱮᱭᱟ ᱨᱮ ᱠᱷᱟᱹᱰᱩ ᱠᱟᱛᱮ, ᱞᱚᱞᱚ ᱞᱚᱞᱚ ᱫᱟᱠᱟᱭ ᱟᱡᱚᱢᱟ ᱫᱤᱱᱜᱮ ᱞᱟᱹᱰᱩ ᱠᱟᱛᱮ᱾ ᱱᱮᱛᱟᱨ ᱫᱚ ᱡᱟᱱᱟᱢ ᱟᱭᱳᱣᱟᱜ ᱟᱲᱟᱝ ᱵᱮᱨᱮᱞ ᱛᱤᱨᱤᱞ ᱞᱮᱠᱟ ᱠᱟᱥᱟᱭᱮᱱ, ᱟᱨ ᱵᱟᱝ ᱟᱨ ᱵᱟᱝ ᱜᱤᱫᱽᱨᱟᱹ ᱞᱮᱠᱟ ᱟᱢ ᱠᱩᱥᱤ ᱛᱮᱜᱮ ᱱᱤᱦᱟᱹᱨᱮᱫ᱾ ᱜᱤᱫᱽᱨᱟᱹ ᱡᱚᱦᱚᱜ ᱮ ᱩᱢ ᱟᱹᱨᱩᱵ ᱢᱮᱭᱟ ᱡᱟᱱᱟᱢ ᱟᱭᱳ, ᱫᱤᱱᱟᱹᱢ ᱟᱢ ᱯᱟᱹᱨᱤ ᱥᱮᱵᱟ ᱡᱚᱛᱚᱱᱮᱢᱮ ᱵᱚᱸᱜᱟ ᱵᱩᱨᱩ ᱠᱚ ᱥᱤᱱᱟᱹᱢ᱾ ᱜᱤᱫᱽᱨᱟᱹ ᱡᱚᱦᱚᱜ ᱫᱚ ᱡᱟᱱᱟᱢ ᱟᱭᱳ ᱜᱮ ᱜᱷᱟᱱᱮ ᱜᱮ ᱠᱷᱚᱡᱟᱨ, ᱡᱟᱱᱟᱢ ᱟᱭᱳ ᱪᱮᱛᱟᱱ ᱨᱮ ᱟᱞᱚᱢ ᱫᱚᱦᱚᱭᱟ, ᱟᱞᱚᱢ ᱫᱚᱦᱚᱭ ᱢᱚᱱᱮ ᱡᱤᱣᱤ ᱛᱟᱢ ᱵᱮᱡᱟᱨ᱾ ᱡᱟᱱᱟᱢ ᱟᱭᱳᱣᱟᱜ ᱢᱚᱱᱮ ᱡᱤᱣᱤ ᱟᱞᱚᱢ ᱫᱚᱦᱚᱭ ᱠᱷᱟᱨᱟᱯ, ᱜᱩᱡᱩᱜ ᱢᱟᱲᱟᱝ ᱨᱮ ᱵᱟᱝᱠᱷᱟᱱ ᱜᱤᱰᱤ ᱦᱚᱴᱚᱣᱟᱢᱟᱭ ᱥᱟᱨᱟᱯ᱾ ᱡᱟᱱᱟᱢ ᱟᱭᱳ ᱠᱷᱚᱱᱟᱜ ᱚᱠᱚᱭ ᱦᱚᱸ ᱵᱟᱹᱱᱩᱜ ᱠᱚᱣᱟ ᱢᱟᱨᱟᱝ, ᱫᱩᱠ ᱵᱤᱯᱚᱫ ᱨᱩᱣᱟᱹ ᱦᱟᱹᱥᱩ ᱨᱮ ᱟᱭᱳ ᱟᱭᱳ ᱜᱮᱢ ᱜᱮᱨᱟᱝ᱾ ᱵᱟᱝᱵᱚᱱ ᱦᱟᱨᱠᱮᱛ ᱥᱟᱥᱮᱛ ᱠᱚᱣᱟ ᱢᱩᱛᱩᱲ, ᱡᱟᱱᱟᱢ ᱟᱭᱳᱭ ᱮᱢᱚᱜ ᱜᱮᱭᱟ ᱱᱤᱦᱟᱹᱛᱤ ᱜᱮ ᱛᱷᱩᱢ᱾ ᱡᱚᱛᱚ ᱦᱚᱲ ᱜᱮ ᱟᱸᱡᱚᱢ ᱫᱚᱨᱠᱟᱨᱚᱜ ᱠᱟᱱᱟ, ᱡᱟᱱᱟᱢ ᱟᱭᱳᱣᱟᱜ ᱟᱸᱫᱮ ᱨᱟᱹᱜᱤ ᱭᱮᱱᱮ, ᱨᱟᱺᱰᱤ ᱭᱮᱱᱮ, ᱵᱟᱝᱮ ᱪᱷᱟᱹᱰᱩ ᱭᱮᱱᱮ, ᱵᱟᱝ ᱫᱚᱨᱠᱟᱨᱚᱜ ᱠᱟᱱᱟ᱾ ᱡᱟᱱᱟᱢ ᱟᱭᱳ ᱫᱚ ᱡᱚᱛᱚᱱᱮᱢ ᱫᱩᱠ ᱵᱟᱹᱲᱤᱡ ᱫᱚ ᱫᱤᱱᱜᱮ ᱚᱨ ᱢᱮ᱾ ᱚᱱᱟ ᱪᱮᱠᱟ ᱵᱩᱜᱤ ᱦᱚᱨ ᱛᱮᱜᱮ ᱞᱟᱹᱠᱛᱤᱜ ᱠᱟᱱᱟ ᱛᱟᱲᱟᱢ᱾ ᱡᱟᱱᱟᱢ ᱟᱭᱳ ᱛᱤᱱᱟᱹᱜ ᱮ ᱚᱰᱟᱣ ᱠᱷᱟᱹᱛᱤᱨ ᱠᱚᱲᱟᱢ᱾ ᱟᱹᱰᱤ ᱛᱮᱫ ᱜᱮ ᱥᱚᱨᱮᱥ ᱡᱟᱱᱟᱢ ᱟᱭᱳ ᱟᱧᱪᱟᱨ᱾ ᱡᱟᱱᱟᱢ ᱟᱭᱳᱭ ᱛᱟᱦᱮᱱ ᱠᱷᱟᱱ ᱫᱚ ᱵᱟᱝᱜᱮ ᱵᱩᱡᱷᱟᱹᱜ ᱱᱟᱪᱟᱨ᱾ ᱡᱟᱱᱟᱢ ᱟᱭᱳ ᱫᱚ ᱡᱚᱛᱚᱱᱮᱢᱮ, ᱦᱩᱭᱩᱜ ᱛᱟᱢᱟ ᱫᱷᱚᱨᱚᱢ᱾ ᱢᱤᱫ ᱫᱤᱱ ᱦᱤᱞᱳᱜ ᱧᱟᱢ ᱜᱮᱭᱟᱢ ᱱᱚᱣᱟ ᱨᱮᱭᱟᱜ ᱥᱩᱞᱩᱠ᱾ ᱡᱚᱛᱚᱣᱟᱜ ᱠᱟᱹᱢᱤ ᱨᱮᱜᱮ ᱦᱩᱭᱩᱜ ᱛᱟᱢᱟ ᱥᱟᱨ ᱥᱟᱹᱜᱩᱱ᱾ ᱟᱢ ᱪᱮᱛᱟᱱ ᱨᱮ ᱮᱴᱠᱮᱴᱚᱬᱮ ᱛᱤᱥ ᱦᱚᱸ ᱵᱟᱝᱜᱮ ᱛᱤᱸᱜᱩᱱ᱾ ᱡᱟᱱᱟᱢ ᱟᱭᱳᱣᱟᱜ ᱟᱫᱮᱥ ᱫᱚ ᱞᱟᱹᱠᱛᱤᱜ ᱠᱟᱱ ᱜᱮᱭᱟ ᱢᱟᱱᱟᱣ, ᱛᱚᱵᱮ ᱮᱱᱟᱝ ᱵᱟᱭ ᱵᱟᱡᱟᱣ ᱦᱚᱸ ᱵᱟᱱ ᱪᱟᱲᱚᱱ᱾ ᱦᱟᱨᱟᱭᱮᱫ ᱵᱚᱱᱟᱭ ᱡᱟᱱᱟᱢ ᱟᱭᱳ ᱜᱮ ᱞᱚᱠᱟ ᱞᱚᱠᱟᱛᱮ, ᱡᱟᱱᱟᱢ ᱟᱭᱳ ᱦᱤᱲᱤᱧ ᱠᱟᱛᱮ ᱪᱟᱞᱟᱜ ᱠᱟᱱᱟᱢ ᱱᱤᱛᱚᱜ ᱚᱠᱟᱛᱮ? ᱵᱟᱹᱜᱤ ᱦᱚᱴᱚᱣᱟᱭ ᱠᱷᱟᱱᱮᱢ ᱡᱟᱱᱟᱢ ᱟᱭᱳ, ᱫᱩᱠ ᱠᱚᱥᱴᱚ ᱨᱮ ᱧᱩᱨᱩᱜ ᱟᱹᱛᱩ ᱴᱚᱞᱟ ᱨᱮᱱ ᱦᱚᱲ ᱛᱤᱥ ᱦᱚᱸ ᱚᱸᱰᱮ ᱫᱚ ᱵᱟᱠᱚ ᱥᱩᱨᱩᱜ᱾ ᱟᱭᱳ ᱦᱚᱲ ᱠᱚᱫᱚ ᱵᱟᱝ ᱞᱟᱹᱠᱛᱤᱜ ᱠᱟᱱᱟ ᱯᱚᱥᱲᱟ ᱢᱟᱫᱟᱱ ᱠᱟᱛᱷᱟ ᱛᱮ ᱨᱚᱲ ᱠᱩᱪᱤᱛ, ᱱᱟᱯᱟᱭ ᱥᱟᱺᱦᱤᱡ ᱨᱚᱲᱟᱭᱟ ᱵᱚ ᱚᱠᱟ ᱠᱟᱱᱟ ᱩᱪᱤᱛ᱾ ᱡᱟᱱᱟᱢ ᱟᱭᱳ ᱫᱚ ᱩᱭᱦᱟᱹᱨᱮᱭᱟ ᱵᱚ ᱵᱟᱭ ᱮᱢᱚᱜ ᱜᱮᱭᱟᱭ ᱡᱟᱱᱟᱢ ᱟᱭᱳ ᱫᱚ ᱥᱟᱹᱨᱤ ᱜᱮ ᱛᱷᱩᱢ ᱫᱟᱲᱮ᱾ ᱞᱚᱞᱚ ᱫᱟᱠᱟᱭ ᱮᱢᱟᱢᱟ ᱜᱤᱫᱽᱨᱟᱹ ᱡᱚᱦᱚᱜ ᱜᱤᱱᱟᱹᱨᱮ, ᱥᱮᱬᱟ ᱛᱮ ᱟᱞᱚ ᱵᱚ ᱛᱟᱦᱮᱱ ᱢᱟ ᱡᱟᱱᱟᱢ ᱟᱭᱳ ᱠᱷᱚᱱ ᱵᱤᱱᱟᱹᱨᱮ᱾ ᱟᱵᱚ ᱞᱟᱹᱜᱤᱫ ᱛᱮᱫᱚ ᱡᱟᱱᱟᱢ ᱟᱭᱳ ᱴᱷᱮᱱ ᱥᱟᱭ ᱡᱚᱦᱟᱨ᱾ ᱚᱱᱚᱬᱦᱮ ᱫᱚ ᱱᱚᱰᱮ ᱥᱟᱱᱟᱢ ᱢᱩᱪᱟᱹᱫ ᱨᱮ ᱡᱚᱦᱟᱨ᱾ ᱟᱹᱰᱤ ᱥᱟᱨᱦᱟᱣ ᱵᱟᱹᱵᱩ ᱨᱟᱢᱠᱨᱤᱥᱱᱚ᱾ ᱜᱩᱨᱩ ᱜᱚᱢᱠᱮᱭᱟᱜ ᱚᱱᱠᱟᱱᱟᱜ ᱠᱟᱛᱷᱟ ᱜᱤᱧ ᱩᱭᱦᱟᱹᱨᱮᱜᱼᱟ, ᱡᱟᱱᱟᱢ ᱟᱭᱳ ᱫᱚ ᱱᱤᱫᱷᱟᱹᱱ ᱨᱮᱦᱚᱸ, ᱚᱱᱟ ᱛᱮᱜᱮ ᱡᱟᱱᱟᱢ ᱟᱲᱟᱝ ᱫᱚ ᱱᱤᱫᱷᱟᱹᱱ ᱨᱮᱦᱚᱸ ᱚᱱᱟ ᱛᱮᱜᱮ ᱥᱮᱬᱟ ᱡᱟᱱᱟᱢ ᱟᱭᱳ ᱫᱚ ᱩᱱᱤᱜᱮ ᱦᱟᱨᱟ᱾ ᱚᱱᱟ ᱪᱮᱛᱟᱱ ᱨᱮ ᱱᱚᱝᱠᱟᱱᱟᱜ ᱟᱹᱰᱤ ᱵᱷᱟᱹᱜᱤ ᱛᱟᱢ, ᱟᱹᱰᱤ ᱪᱚᱨᱚᱠ ᱛᱟᱢ ᱩᱭᱦᱟᱹᱨ ᱟᱠᱟᱫᱼᱟ᱾ ᱢᱮᱱᱠᱷᱟᱱ ᱠᱟᱹᱴᱤᱡ ᱪᱩᱞᱩᱝ ᱱᱟᱥᱮ ᱫᱷᱟᱨᱟᱧ ᱞᱟᱹᱭ ᱥᱚᱡᱷᱮ ᱧᱚᱜ ᱟᱢᱟ, ᱚᱱᱟ ᱚᱱᱚᱬᱦᱮ ᱡᱟᱦᱟᱸᱢ ᱚᱞ ᱟᱠᱟᱫ ᱛᱟᱵᱚᱱᱟ, ᱛᱤᱱᱟᱹᱜ ᱜᱟᱱ ᱫᱚ ᱫᱤᱠᱩ ᱟᱲᱟᱝ ᱢᱮᱥᱟ ᱟᱠᱟᱫ ᱛᱟᱵᱚᱱᱟ, ᱚᱱᱟ ᱠᱚᱜᱮ ᱡᱩᱫᱤ ᱥᱟᱱᱛᱟᱲ ᱟᱲᱟᱝ ᱛᱮᱢ ᱨᱚᱲ ᱢᱮᱥᱟᱜᱼᱟ, ᱥᱟᱱᱛᱟᱲ ᱟᱲᱟᱝ ᱠᱚ, ᱮᱸᱰᱮᱠᱷᱟᱱ ᱟᱹᱰᱤ ᱪᱚᱨᱚᱠ ᱜᱟᱵᱟᱱ ᱟᱠᱟᱫ ᱛᱟᱵᱚᱱᱟᱢ᱾ ᱡᱟᱭᱦᱳᱠ, ᱩᱭᱦᱟᱹᱨ ᱠᱷᱟᱹᱛᱤᱨ ᱛᱮ ᱟᱨ ᱚᱱᱚᱬᱦᱮ ᱠᱷᱟᱹᱛᱤᱨ ᱟᱹᱰᱤ ᱟᱹᱰᱤ ᱥᱟᱨᱦᱟᱣ᱾ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱯᱟᱦᱴᱟ ᱠᱷᱚᱱ, ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱯᱟᱦᱴᱟ, ᱡᱟᱦᱟᱸ ᱳᱰᱤᱥᱟ ᱯᱟᱦᱴᱟ ᱠᱷᱚᱱ ᱥᱟᱯᱲᱟᱣ ᱟᱠᱟᱱ ᱛᱮᱦᱮᱧᱟᱜ ᱱᱚᱣᱟ ᱚᱱᱚᱬᱦᱮ ᱟᱠᱷᱲᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ, ᱪᱟᱨᱮᱛ ᱜᱚᱢᱠᱮ, ᱥᱟᱶᱛᱮ ᱱᱮᱣᱛᱟ ᱯᱮᱲᱟ ᱥᱟᱱᱟᱢ ᱠᱚ ᱤᱧ ᱯᱟᱦᱴᱟ ᱠᱷᱚᱱ ᱜᱚᱰ᱾ ᱚᱱᱟ ᱥᱟᱶᱛᱮ ᱥᱮᱴᱮᱨ ᱟᱠᱟᱱ ᱛᱮᱦᱮᱧ ᱚᱱᱚᱬᱦᱮ ᱟᱠᱷᱲᱟ ᱨᱮ ᱡᱟᱦᱟᱸ ᱛᱤᱱᱟᱹᱜ ᱜᱮ ᱚᱱᱚᱬᱦᱤᱭᱟᱹ ᱠᱚ ᱯᱟᱲᱦᱟᱣ ᱠᱮᱫ ᱛᱟᱵᱚᱱᱟ, ᱥᱟᱱᱟᱢ ᱠᱚ ᱤᱧ ᱯᱟᱦᱴᱟ ᱥᱮᱫ ᱠᱷᱚᱱ ᱡᱚᱦᱟᱨ᱾ ᱛᱚ ᱤᱧᱟᱹᱜ ᱚᱱᱚᱬᱦᱮ ᱫᱚ ᱦᱩᱭᱩᱜ ᱠᱟᱱᱟ ᱦᱚᱭ᱾ ᱛᱚ ᱚᱠᱚᱭ ᱥᱟᱹᱨᱤᱜᱮ ᱦᱚᱭ ᱯᱮ ᱧᱮᱞ ᱟᱠᱟᱫ? ᱟᱯᱮ ᱦᱚᱸ ᱵᱟᱝ ᱥᱮ ᱤᱧ ᱦᱚᱸ ᱵᱟᱝ᱾ ᱤᱠᱷᱟᱹᱱ ᱥᱟᱠᱟᱢ ᱡᱚᱛᱚ ᱠᱚ ᱛᱷᱟᱨ ᱛᱷᱟᱨᱟᱣ ᱵᱮᱨᱮᱫ, ᱦᱚᱭ ᱩᱱ ᱚᱠᱛᱚᱭ ᱯᱟᱨᱚᱢ ᱪᱟᱞᱟᱜ᱾ ᱤᱠᱷᱟᱹᱱ ᱥᱟᱠᱟᱢ ᱡᱚᱛᱚ ᱠᱚ ᱛᱷᱟᱨ ᱛᱷᱟᱨᱟᱣ ᱵᱮᱨᱮᱫ, ᱦᱚᱭ ᱩᱱ ᱚᱠᱛᱚᱭ ᱯᱟᱨᱚᱢ ᱪᱟᱞᱟᱜ᱾ ᱚᱠᱚᱭ ᱠᱟᱱᱟᱭ ᱩᱱᱤ ᱧᱮᱞ ᱟᱠᱟᱫ ᱟᱭ ᱦᱚᱭ? ᱤᱧ ᱦᱚᱸ ᱵᱟᱝ ᱥᱮ ᱟᱯᱮ ᱦᱚᱸ ᱵᱟᱝ᱾ ᱤᱠᱷᱟᱹᱱ ᱦᱚᱭ ᱩᱱ ᱚᱠᱛᱚᱭ ᱯᱟᱨᱚᱢ ᱪᱟᱞᱟᱜ᱾ ᱦᱚᱭ ᱢᱟ ᱤᱧ ᱟᱵᱚ ᱥᱟᱱᱟᱢ ᱠᱚ ᱞᱟᱹᱜᱤᱫ ᱟᱹᱜᱩ ᱟᱵᱚᱱ ᱠᱟᱱᱟᱭ ᱡᱤᱣᱤ ᱨᱮ ᱨᱟᱹᱥᱠᱟᱹ ᱱᱤᱨᱟᱹᱭ᱾ ᱚᱱᱟ ᱛᱮᱜᱮ ᱦᱚᱭ ᱵᱚ ᱠᱷᱚᱡᱽ ᱵᱟᱲᱟᱭ, ᱥᱟᱨᱟ ᱞᱮᱛᱟᱲᱮ ᱛᱟᱦᱮᱱ ᱟᱵᱚ ᱥᱟᱶ ᱨᱮᱜᱮ᱾ ᱦᱚᱭ ᱫᱚ ᱚᱱᱠᱟ ᱦᱤᱡᱩᱜ, ᱡᱤᱣᱤ ᱵᱟᱧᱪᱟᱣ ᱛᱟᱵᱚᱱ, ᱚᱠᱛᱚ ᱥᱮᱴᱮᱨᱚᱜᱼᱟ, ᱡᱤᱣᱤ ᱦᱚᱸᱭ ᱤᱫᱤ ᱛᱟᱵᱚᱱ᱾ ᱦᱚᱭ ᱟᱫᱮᱨ ᱵᱟᱠᱷᱨᱟ ᱫᱟᱨᱮ ᱵᱚ ᱨᱚᱦᱚᱭ, ᱦᱚᱭ ᱠᱷᱚᱱ ᱵᱟᱧᱪᱟᱣ ᱞᱟᱹᱜᱤᱫ ᱟᱵᱚ ᱦᱚᱨ ᱵᱚ ᱯᱟᱸᱡᱟᱭ᱾ ᱦᱚᱭ ᱟᱫᱮᱨ ᱵᱟᱠᱷᱨᱟ ᱫᱟᱨᱮ ᱵᱚ ᱨᱚᱦᱚᱭ, ᱦᱚᱭ ᱠᱷᱚᱱ ᱵᱟᱧᱪᱟᱣ ᱞᱟᱹᱜᱤᱫ ᱟᱵᱚ ᱦᱚᱨ ᱵᱚ ᱯᱟᱸᱡᱟᱭ᱾ ᱦᱚᱭ ᱫᱚ ᱱᱚᱝᱠᱟᱱ ᱡᱤᱱᱤᱥ ᱟᱵᱚ ᱵᱟᱵᱚ ᱧᱮᱞ ᱫᱟᱲᱮᱭᱟᱜᱼᱟ᱾ ᱥᱟᱶ ᱥᱟᱶ ᱮ ᱛᱟᱦᱮᱱ ᱟᱵᱚ ᱥᱟᱶ ᱨᱮᱜᱮ᱾ ᱞᱟᱸᱜᱟ ᱡᱤᱨᱟᱹᱣ ᱢᱚᱴᱷᱮ ᱵᱟᱹᱱᱩᱜ ᱛᱟᱭᱟ ᱟᱡᱟᱜ, ᱥᱟᱨᱟ ᱞᱮᱛᱟᱲ ᱦᱟᱱᱛᱮ ᱱᱟᱛᱮ ᱟᱠᱟᱭ ᱛᱟᱦᱮᱱ᱾ ᱞᱟᱸᱜᱟ ᱡᱤᱨᱟᱹᱣ ᱢᱚᱴᱷᱮ ᱵᱟᱹᱱᱩᱜ ᱛᱟᱭᱟ ᱟᱡᱟᱜ, ᱥᱟᱨᱟ ᱞᱮᱛᱟᱲ ᱦᱟᱱᱛᱮ ᱱᱟᱛᱮ ᱟᱠᱟᱭ ᱛᱟᱦᱮᱱ᱾ ᱮ ᱦᱚᱭ, ᱟᱢ ᱪᱮᱫᱟᱜ ᱠᱟᱹᱴᱤᱡ ᱦᱚᱸ ᱵᱟᱢ ᱡᱤᱨᱟᱹᱣ ᱠᱟᱱᱟ? ᱦᱟᱱᱛᱮ ᱱᱟᱛᱮᱜ ᱠᱟᱱᱟᱢ ᱠᱷᱟᱹᱞᱤ ᱜᱳᱞ ᱜᱳᱞ ᱛᱮ᱾ ᱮᱛᱚᱢ ᱠᱷᱚᱱ ᱟᱢ ᱡᱟᱹᱲᱤᱢ ᱟᱹᱜᱩᱭᱟ, ᱠᱚᱧᱮ ᱠᱷᱚᱱ ᱫᱚ ᱟᱢ ᱦᱚᱭᱮᱢ ᱟᱹᱜᱩᱭᱟ᱾ ᱮ ᱦᱚᱭ, ᱟᱢ ᱪᱮᱫᱟᱜ ᱠᱟᱹᱴᱤᱡ ᱦᱚᱸ ᱵᱟᱢ ᱛᱷᱤᱨᱚᱜ ᱠᱟᱱᱟ? ᱦᱟᱱᱛᱮ ᱱᱟᱛᱮ ᱠᱟᱱᱟᱢ ᱠᱷᱟᱹᱞᱤ ᱜᱳᱞ ᱜᱳᱞ ᱛᱮ᱾ ᱮᱛᱚᱢ ᱠᱷᱚᱱ ᱟᱢ ᱡᱟᱹᱲᱤᱢ ᱟᱹᱜᱩᱭᱟ, ᱠᱚᱧᱮ ᱠᱷᱚᱱ ᱫᱚ ᱟᱢ ᱦᱚᱭᱮᱢ ᱟᱹᱜᱩᱭᱟ᱾ ᱤᱧᱟᱹᱜ ᱠᱷᱟᱴᱚ ᱢᱟᱪᱷᱟ ᱚᱱᱚᱬᱦᱮ ᱫᱚ ᱱᱚᱰᱮ ᱜᱤᱧ ᱢᱩᱪᱟᱹᱫ ᱠᱮᱫᱼᱟ᱾ ᱟᱹᱰᱤ ᱥᱟᱨᱦᱟᱣ ᱥᱚᱧᱡᱚᱭ ᱵᱟᱹᱵᱩ, ᱟᱹᱰᱤ ᱜᱟᱹᱦᱤᱨᱟᱱ ᱠᱟᱛᱷᱟ ᱤᱫᱤ ᱠᱟᱛᱮ ᱡᱩᱫᱤ ᱠᱚᱵᱤᱛᱟ ᱦᱩᱭ ᱫᱟᱲᱮᱭᱟᱜᱼᱟ, ᱚᱱᱚᱬᱦᱮ ᱦᱩᱭ ᱫᱟᱲᱮᱭᱟᱜᱼᱟ, ᱟᱨ ᱦᱚᱭ ᱤᱫᱤ ᱠᱟᱛᱮ ᱤᱱᱟᱹᱜ ᱩᱭᱦᱟᱹᱨ ᱵᱷᱟᱵᱽᱱᱟ, ᱟᱨ ᱩᱱᱤ ᱥᱟᱹᱨᱤᱜᱮ ᱦᱚᱭ ᱫᱚ ᱵᱟᱭ ᱞᱟᱸᱜᱟᱜᱼᱟ, ᱟᱨ ᱟᱡᱟᱜ ᱠᱟᱹᱢᱤ ᱫᱚ ᱠᱟᱹᱢᱤ ᱠᱟᱜᱼᱟᱭ᱾ ᱦᱚᱭ ᱫᱚ ᱦᱚᱲᱢᱚᱭ ᱦᱟᱣᱮᱫᱟ, ᱦᱚᱭ ᱫᱚ ᱦᱚᱭ ᱦᱚᱲᱢᱚᱭ ᱱᱤᱨᱟᱹᱭᱟ, ᱦᱚᱭ ᱫᱚ ᱦᱚᱲᱢᱚ ᱠᱷᱚᱱ ᱦᱚᱸ, ᱡᱤᱣᱤ ᱠᱷᱚᱱ ᱦᱚᱸ ᱵᱷᱮᱜᱟᱨᱚᱜᱼᱟ, ᱵᱟᱝ ᱡᱤᱣᱤ ᱠᱷᱚᱱ ᱡᱚᱲᱟᱜᱼᱟ᱾ ᱛᱚ ᱚᱱᱠᱟᱱ ᱩᱭᱦᱟᱹᱨ ᱵᱷᱟᱵᱽᱱᱟ ᱤᱫᱤ ᱠᱟᱛᱮ ᱤᱱ ᱢᱟᱨᱟᱝ ᱵᱷᱟᱵᱽᱱᱟ ᱛᱟᱢ ᱠᱷᱟᱴᱚ ᱛᱮᱢ ᱢᱩᱪᱟᱹᱫ ᱠᱮᱜᱼᱟ, ᱟᱹᱰᱤ ᱜᱟᱵᱮᱭᱟᱱᱟ, ᱚᱱᱟ ᱠᱷᱟᱹᱛᱤᱨ ᱟᱹᱰᱤ ᱥᱟᱨᱦᱟᱣ᱾ ᱱᱤᱛᱚᱜ ᱫᱚ ᱟᱨ ᱢᱤᱫᱴᱮᱱ ᱚᱱᱚᱬᱦᱤᱭᱟᱹ ᱢᱟᱹᱱᱤᱡ ᱥᱩᱢᱤᱛᱨᱟ ᱢᱩᱨᱢᱩ, ᱚᱱᱚᱬᱦᱤᱭᱟᱹ ᱵᱟᱹᱨᱯᱟᱫᱟ ᱠᱷᱚᱱ ᱢᱮᱱᱟᱜ ᱠᱤᱱᱟ᱾ ᱢᱟ, ᱢᱟᱹᱭ ᱥᱩᱢᱤᱛᱨᱟ, ᱚᱱᱚᱬᱦᱤᱭᱟᱹ ᱥᱟᱯᱲᱟᱣ ᱟᱠᱟᱫ ᱠᱷᱟᱱᱮᱢ, ᱡᱚᱲᱟᱣ ᱟᱠᱟᱱ ᱠᱷᱟᱱᱮᱢ ᱥᱟᱯᱲᱟᱣ ᱟᱠᱟᱫᱼᱟ, ᱟᱨ ᱢᱟ ᱟᱢ ᱵᱷᱤᱛᱤᱨ ᱵᱚᱱ ᱢᱮ᱾ ᱥᱟᱱᱟᱢ ᱠᱚ ᱡᱚᱦᱟᱨ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱥᱤᱫᱚ ᱠᱟᱹᱱᱦᱩ᱾ ᱫᱤᱥᱚᱢ ᱛᱟᱦᱮᱸ ᱠᱟᱱ ᱪᱩᱢᱩᱞ ᱪᱩᱢᱩᱞ, ᱤᱝᱨᱮᱡᱽ ᱠᱚᱣᱟᱜ ᱨᱚᱰᱚᱡ ᱠᱚᱪᱞᱚᱱ᱾ ᱮᱛᱚᱦᱚᱵ ᱞᱮᱜᱼᱟ ᱵᱤᱱ ᱥᱤᱫᱚ ᱠᱟᱹᱱᱦᱩ, ᱟᱹᱵᱤᱱ ᱜᱮ ᱥᱟᱱᱛᱟᱲ ᱦᱩᱞ ᱫᱚ᱾ ᱦᱚᱲᱢᱚ ᱡᱤᱣᱤ ᱟᱞᱟᱭ ᱞᱮᱫ ᱵᱤᱱ, ᱞᱚᱞᱚ ᱢᱟᱭᱟᱢ ᱞᱤᱸᱡᱤ ᱞᱮᱫ ᱵᱤᱱ, ᱤᱝᱨᱮᱡᱽ ᱵᱟᱹᱭᱨᱤ ᱞᱟᱜᱟ ᱠᱟᱛᱮᱱ ᱵᱷᱟᱨᱚᱛ ᱫᱤᱥᱚᱢ ᱵᱤᱱ ᱨᱚᱯᱷᱟ ᱞᱮᱜᱼᱟ᱾ ᱞᱟᱹᱲᱦᱟᱹᱭ ᱞᱮᱜᱼᱟ ᱥᱟᱱᱟᱢ ᱵᱟᱹᱭᱨᱤ ᱞᱟᱜᱟ ᱠᱟᱛᱮᱱ ᱫᱤᱥᱚᱢ ᱨᱤᱞᱟᱹᱢᱟᱞᱟ᱾ ᱱᱤᱛᱚᱜ ᱧᱩᱛᱩᱢ ᱢᱮᱱᱟᱜ ᱛᱟᱹᱵᱤᱱ ᱵᱷᱟᱨᱚᱛ ᱫᱤᱥᱚᱢ ᱛᱟᱞᱟᱨᱮ᱾ ᱠᱷᱟᱴ ᱠᱟᱱ ᱨᱮᱦᱚᱸ ᱡᱮ ᱢᱤᱫᱴᱮᱱ ᱱᱟᱜᱟᱢ ᱨᱮᱭᱟᱜ ᱵᱟᱨᱭᱟ ᱪᱩᱨᱤᱛ ᱵᱤᱱ ᱟᱹᱜᱩ ᱟᱠᱟᱫ ᱠᱤᱱᱟ, ᱚᱱᱟ ᱞᱟᱹᱜᱤᱫ ᱜᱮ ᱟᱹᱰᱤ ᱥᱟᱨᱦᱟᱣ᱾ ᱛᱚ ᱵᱟᱠᱷᱟᱱ ᱚᱠᱚᱭ ᱠᱚ ᱱᱟᱦᱟᱜ ᱦᱚᱦᱚᱣᱟᱫ ᱯᱮ ᱵᱟᱯᱮ ᱥᱮᱴᱮᱨ ᱞᱮᱱᱟ, ᱯᱟᱞᱮᱱ ᱯᱮ ᱥᱮᱴᱮᱨ ᱟᱠᱟᱱ ᱠᱚᱫᱚ, ᱢᱟᱹᱭ ᱵᱤᱫᱽᱭᱩᱛ ᱯᱨᱚᱵᱷᱟ ᱦᱟᱸᱥᱫᱟ, ᱯᱮᱲᱟ ᱜᱟᱞᱚᱪ ᱥᱟᱱᱛᱟᱲᱤ ᱠᱚᱨᱚᱧᱡᱤᱭᱟᱹ ᱚᱴᱳᱱᱚᱢᱟᱥ ᱠᱚᱞᱮᱡᱽ ᱨᱮ ᱡᱩᱫᱤᱢ ᱥᱮᱴᱮᱨ ᱟᱠᱟᱱ ᱠᱷᱟᱱ, ᱢᱟ ᱟᱢᱟᱜ ᱚᱱᱚᱬᱦᱮ ᱛᱟᱞᱟᱝ ᱯᱟᱲᱦᱟᱣ ᱟᱵᱚᱱ ᱢᱮ᱾ ᱢᱟ, ᱯᱟᱲᱦᱟᱣ ᱢᱮ ᱢᱟᱹᱭ᱾ ᱜᱚᱢᱠᱮ, ᱡᱚᱦᱟᱨ ᱜᱮ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱫᱷᱟᱹᱨᱛᱤ᱾ ᱵᱤᱨ ᱵᱩᱨᱩ ᱩᱡᱟᱹᱲ ᱟᱠᱟᱱ, ᱠᱟᱹᱦᱤᱥ ᱟᱠᱟᱱ ᱠᱚ ᱡᱟᱱᱣᱟᱨ᱾ ᱵᱤᱨ ᱵᱩᱨᱩ ᱩᱡᱟᱹᱲ ᱟᱠᱟᱱ, ᱠᱟᱹᱦᱤᱥ ᱟᱠᱟᱱ ᱠᱚ ᱡᱟᱱᱣᱟᱨ᱾ ᱫᱟᱜ ᱱᱟᱹᱭ ᱚᱡᱽᱨᱟ ᱟᱠᱟᱱ, ᱴᱚᱞᱢᱚᱞ ᱨᱮ ᱫᱟᱜ ᱡᱤᱵᱽ᱾ ᱫᱟᱜ ᱱᱟᱹᱭ ᱚᱡᱽᱨᱟ ᱟᱠᱟᱱ, ᱴᱚᱞᱢᱚᱞ ᱨᱮ ᱫᱟᱜ ᱡᱤᱵᱽ᱾ ᱵᱤᱨ ᱵᱩᱨᱩ ᱩᱡᱟᱹᱲ ᱛᱮ ᱪᱮᱬᱮ ᱪᱤᱯᱨᱩᱫ ᱦᱟᱞᱮ ᱰᱟᱞᱮ᱾ ᱵᱤᱨ ᱵᱩᱨᱩ ᱩᱡᱟᱹᱲ ᱛᱮ ᱪᱮᱬᱮ ᱪᱤᱯᱨᱩᱫ ᱦᱟᱞᱮ ᱰᱟᱞᱮ᱾ ᱫᱷᱟᱹᱨᱛᱤ ᱡᱟᱠᱟᱛ ᱵᱟᱹᱲᱤᱡ, ᱫᱷᱟᱹᱨᱛᱤ ᱡᱟᱠᱟᱛ ᱵᱟᱹᱲᱤᱡ ᱯᱮᱨᱮᱡ ᱟᱠᱟᱱ ᱦᱤᱥᱟᱹ ᱢᱚᱱ ᱛᱮ᱾ ᱫᱷᱟᱹᱨᱛᱤ ᱡᱟᱠᱟᱛ ᱵᱟᱹᱲᱤᱡ ᱯᱮᱨᱮᱡ ᱟᱠᱟᱱ ᱦᱤᱥᱟᱹ ᱢᱚᱱ ᱛᱮ, ᱱᱟᱦᱟᱜ ᱱᱮᱛᱟᱨ ᱡᱩᱜᱽ ᱦᱚᱭ ᱫᱟᱜ ᱛᱮ ᱱᱟᱥᱚᱜ ᱡᱤᱣᱤ, ᱱᱟᱦᱟᱜ ᱱᱮᱛᱟᱨ ᱡᱩᱜᱽ ᱦᱚᱭ ᱫᱟᱜ ᱛᱮ ᱱᱟᱥᱚᱜ ᱡᱤᱣᱤ, ᱚᱵᱷᱟᱜᱤᱭᱟᱹ ᱢᱟᱹᱱᱢᱤ ᱦᱚᱯᱚᱱ ᱵᱟᱝᱠᱚ ᱵᱩᱡᱷᱟᱹᱣ ᱚᱠᱛᱮ, ᱚᱵᱷᱟᱜᱤᱭᱟᱹ ᱢᱟᱹᱱᱢᱤ ᱦᱚᱯᱚᱱ ᱵᱟᱝᱠᱚ ᱵᱩᱡᱷᱟᱹᱣ ᱚᱠᱛᱮ᱾ ᱪᱤᱠᱟᱹ ᱛᱮᱵᱚ ᱫᱚᱦᱚᱭ ᱱᱚᱣᱟ ᱫᱷᱟᱹᱨᱛᱤ ᱫᱩᱱᱤᱭᱟᱹ ᱱᱤᱨᱚᱲ, ᱪᱤᱠᱟᱹ ᱛᱮᱵᱚ ᱫᱚᱦᱚᱭ ᱱᱚᱣᱟ ᱫᱷᱟᱹᱨᱛᱤ ᱫᱩᱱᱤᱭᱟᱹ ᱱᱤᱨᱚᱲ, ᱫᱟᱜ ᱡᱤᱵᱽ ᱵᱤᱨ ᱡᱤᱵᱽ ᱡᱚᱛᱚ ᱠᱚᱣᱟᱜ ᱡᱤᱭᱚᱱ ᱦᱟᱨᱠᱮᱛ, ᱫᱟᱜ ᱡᱤᱵᱽ ᱵᱤᱨ ᱡᱤᱵᱽ ᱡᱚᱛᱚ ᱠᱚᱣᱟᱜ ᱡᱤᱭᱚᱱ ᱦᱟᱨᱠᱮᱛ, ᱡᱚᱛᱚ ᱠᱚᱣᱟᱜ ᱡᱤᱭᱚᱱ ᱴᱟᱨᱦᱟᱣ ᱟᱠᱟᱱ ᱢᱟᱹᱱᱢᱤ ᱛᱤᱨᱮ, ᱡᱚᱛᱚ ᱠᱚᱣᱟᱜ ᱡᱤᱭᱚᱱ ᱴᱟᱨᱦᱟᱣ ᱟᱠᱟᱱ ᱢᱟᱹᱱᱢᱤ ᱛᱤᱨᱮ᱾ ᱫᱟᱨᱮ ᱵᱩᱨᱩ ᱩᱡᱟᱹᱲ ᱠᱟᱛᱮ, ᱫᱚᱨᱭᱟ ᱱᱟᱹᱭ ᱚᱡᱽᱨᱟ ᱠᱟᱛᱮ, ᱫᱟᱨᱮ ᱵᱩᱨᱩ ᱩᱡᱟᱹᱲ ᱠᱟᱛᱮ, ᱫᱚᱨᱭᱟ ᱱᱟᱹᱭ ᱚᱡᱽᱨᱟ ᱠᱟᱛᱮ, ᱛᱟᱦᱮᱸ ᱟᱠᱟᱱ ᱠᱚ ᱥᱟᱶᱛᱮ ᱡᱚᱛᱚ ᱠᱚᱣᱟᱜ ᱢᱚᱱᱮ ᱵᱟᱹᱲᱤᱡ, ᱛᱟᱦᱮᱸ ᱟᱠᱟᱱ ᱠᱚ ᱥᱟᱶᱛᱮ ᱡᱚᱛᱚ ᱠᱚᱣᱟᱜ ᱢᱚᱱᱮ ᱵᱟᱹᱲᱤᱡ᱾ ᱫᱷᱟᱹᱨᱛᱤ ᱵᱟᱧᱪᱟᱣ, ᱫᱷᱟᱹᱨᱛᱤ ᱵᱟᱧᱪᱟᱣ ᱫᱟᱣ ᱧᱟᱢ ᱟᱠᱟᱫ ᱮ ᱢᱟᱹᱱᱢᱤ, ᱫᱷᱟᱹᱨᱛᱤ ᱵᱟᱧᱪᱟᱣ ᱫᱟᱣ ᱧᱟᱢ ᱟᱠᱟᱫ ᱮ ᱢᱟᱹᱱᱢᱤ, ᱥᱚᱨᱚᱥ ᱱᱤᱨᱞᱟᱹ ᱢᱚᱱ ᱛᱮᱜᱮ ᱵᱟᱧᱪᱟᱣ ᱛᱟᱦᱮᱱ ᱱᱚᱣᱟ ᱫᱷᱟᱹᱨᱛᱤ᱾ ᱥᱚᱨᱚᱥ ᱱᱤᱨᱞᱟᱹ ᱢᱚᱱ ᱛᱮᱜᱮ ᱵᱟᱧᱪᱟᱣ ᱛᱟᱦᱮᱱ ᱱᱚᱣᱟ ᱫᱷᱟᱹᱨᱛᱤ᱾ ᱜᱚᱢᱠᱮ, ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫ ᱟᱠᱟᱱᱟ᱾ ᱫᱚᱦᱲᱟ ᱛᱮ ᱥᱟᱱᱟᱢ ᱠᱚ ᱡᱚᱦᱟᱨ᱾ ᱡᱚᱦᱟᱨ, ᱡᱚᱦᱟᱨ, ᱟᱹᱰᱤ ᱟᱹᱰᱤ ᱥᱟᱨᱦᱟᱣ ᱢᱟᱹᱭ ᱵᱤᱫᱽᱭᱩᱛ ᱯᱨᱚᱵᱷᱟ᱾ ᱯᱨᱚᱠᱨᱤᱛᱤ ᱨᱮᱱᱟᱜ ᱮᱱᱵᱷᱟᱨᱢᱮᱱᱴ ᱪᱮᱛᱟᱱ ᱨᱮ, ᱜᱞᱳᱵᱟᱞ ᱪᱮᱛᱟᱱ ᱨᱮ ᱛᱤᱱᱟᱹᱜ ᱪᱚᱨᱚᱠ ᱚᱱᱚᱬᱦᱮᱢ ᱜᱟᱵᱟᱱ ᱟᱠᱟᱫ ᱛᱟᱵᱚᱱᱟ᱾ ᱟᱨ ᱩᱭᱦᱟᱹᱨ ᱛᱟᱢ ᱟᱹᱰᱤ ᱞᱟᱥᱟᱬᱦᱮᱫ ᱜᱮᱭᱟ᱾ ᱱᱚᱝᱠᱟ ᱩᱭᱦᱟᱹᱨ ᱜᱟᱵᱟᱱ ᱟᱨ ᱨᱤᱴ ᱫᱚᱦᱚ ᱠᱟᱜ ᱛᱟᱵᱚᱱ ᱢᱮ᱾ ᱱᱤᱛᱚᱜ ᱱᱚᱣᱟ ᱡᱟᱦᱟᱸ ᱛᱮᱦᱮᱧᱟᱜ ᱚᱱᱚᱬᱦᱮ ᱟᱠᱷᱲᱟ ᱨᱮ ᱡᱚᱛᱚ ᱚᱱᱚᱬᱦᱮ ᱠᱚ ᱪᱟᱵᱟ ᱟᱠᱟᱱᱟ, ᱛᱤᱱᱟᱹᱜ ᱦᱚᱲ ᱡᱟᱦᱟᱸ ᱠᱚ ᱵᱟᱠᱚ ᱥᱮᱴᱮᱨ ᱫᱟᱲᱮ ᱟᱠᱟᱫ ᱛᱟᱵᱚᱱᱟ᱾ ᱟᱪᱪᱷᱟ, ᱱᱤᱛᱚᱜ ᱫᱚ ᱱᱚᱣᱟ ᱟᱠᱷᱲᱟ ᱢᱟ ᱚᱱᱚᱬᱦᱮ ᱠᱚ ᱪᱟᱵᱟᱭᱮᱱᱟ᱾ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱨᱤᱱᱤᱡ ᱡᱟᱭᱨᱟᱛ ᱢᱟᱱ ᱦᱟᱡᱟᱢ ᱵᱟᱥᱠᱮ ᱢᱟᱧ ᱫᱩ ᱫᱮᱞᱟ ᱟᱢ ᱠᱟᱱᱟ᱾ ᱛᱮᱦᱮᱧᱟᱜ ᱱᱚᱣᱟ ᱟᱠᱷᱲᱟ ᱨᱮᱱᱟᱜ ᱡᱟᱦᱟᱸ ᱵᱚ ᱯᱟᱲᱦᱟᱣ ᱠᱮᱜᱼᱟ, ᱠᱚᱠᱚ ᱯᱟᱲᱦᱟᱣ ᱠᱮᱫ ᱛᱟᱵᱚᱱᱟ, ᱩᱱᱠᱩ ᱥᱟᱨᱦᱟᱣ ᱪᱟᱞ ᱠᱟᱛᱮ ᱛᱮᱦᱮᱧᱟᱜ ᱱᱚᱣᱟ ᱟᱠᱷᱲᱟ ᱫᱚᱵᱚ ᱛᱷᱩᱠᱩᱢᱟ᱾ ᱢᱟᱱ ᱦᱟᱡᱟᱢ ᱵᱟᱥᱠᱮ᱾ ᱦᱟᱡᱟᱢ ᱵᱟᱹᱵᱩ, ᱦᱚᱸ᱾ ᱢᱟ ᱥᱟᱨᱦᱟᱣ ᱪᱟᱞ ᱟᱠᱷᱲᱟ ᱛᱚᱨᱟᱣ ᱵᱮᱱ᱾ ᱯᱩᱭᱞᱩ ᱨᱮ ᱥᱟᱱᱟᱢ ᱠᱚ ᱡᱚᱦᱟᱨ᱾ ᱛᱮᱦᱮᱧ ᱡᱟᱦᱟᱸ ᱥᱤᱸᱜᱤ ᱢᱟᱦᱟ ᱨᱮᱱᱟᱜ ᱥᱤᱸᱜᱟᱹᱲ ᱵᱮᱲᱟ ᱨᱮ ᱡᱩᱣᱟᱹᱱ ᱚᱱᱚᱞᱤᱭᱟᱹ, ᱚᱱᱚᱬᱦᱤᱭᱟᱹ ᱠᱚᱣᱟᱜ ᱟᱠᱷᱲᱟ ᱨᱮ ᱣᱮᱵ ᱞᱟᱭᱤᱱ ᱨᱮ ᱥᱮᱞᱮᱫ ᱟᱠᱟᱱ ᱥᱟᱱᱟᱢ ᱠᱚ, ᱯᱮᱲᱟ ᱠᱚ, ᱥᱟᱱᱟᱢ ᱠᱚᱜᱮ ᱤᱧᱟᱹᱜ ᱜᱚᱰ ᱡᱚᱦᱟᱨ ᱟᱨ ᱛᱷᱩᱢ᱾ ᱥᱟᱱᱛᱟᱲᱤ ᱚᱱᱚᱞᱤᱭᱟᱹ ᱜᱟᱶᱛᱟ ᱳᱰᱤᱥᱟ ᱪᱟᱸᱜᱟ ᱥᱤᱸᱜᱮ ᱢᱟᱦᱟ ᱨᱮ ᱱᱚᱣᱟ ᱡᱟᱦᱟᱸ ᱥᱟᱯᱲᱟᱣ ᱟᱠᱟᱫ ᱡᱩᱣᱟᱹᱱ ᱠᱚ ᱞᱟᱹᱜᱤᱫ ᱛᱮ ᱚᱱᱚᱬᱦᱮ ᱟᱠᱷᱲᱟ ᱨᱮ ᱯᱩᱭᱞᱩ ᱛᱮ ᱛᱮᱦᱮᱧ ᱟᱡᱟᱜ ᱥᱮᱨᱮᱧ ᱨᱟᱥᱟ ᱛᱮ ᱟᱛᱟᱝ ᱫᱟᱨᱟᱢ ᱠᱮᱫ ᱵᱚᱱᱟᱭ ᱢᱟᱹᱭ ᱥᱩᱨᱚᱡᱽᱢᱩᱱᱤ ᱢᱩᱨᱢᱩ᱾ ᱛᱮᱦᱮᱧ ᱜᱩᱨᱩ ᱜᱚᱢᱠᱮᱭᱟᱜ ᱚᱱᱟ ᱥᱮᱨᱮᱧ ᱛᱮ ᱟᱵᱚᱭ ᱟᱛᱟᱝ ᱫᱟᱨᱟᱢ ᱠᱮᱫ ᱵᱚᱱᱟ, ᱡᱟᱦᱟᱸ ᱛᱮ ᱡᱮ ᱱᱤᱛᱚᱜ 100 ᱥᱮᱨᱢᱟ ᱯᱩᱨᱟᱹᱜ ᱠᱟᱱ ᱨᱮᱦᱚᱸ ᱚᱱᱟ ᱨᱮᱱᱟᱜ ᱟᱱᱟᱴ ᱵᱩᱡᱷᱟᱹᱜ ᱠᱟᱱ ᱜᱮᱭᱟ᱾ ᱚᱱᱟ ᱩᱭᱦᱟᱹᱨ ᱠᱟᱛᱮ ᱜᱮ ᱯᱟᱞᱮ ᱛᱮᱦᱮᱧ ᱟᱵᱚᱣᱟᱜ ᱟᱠᱷᱲᱟ ᱨᱮᱦᱚᱸ ᱟᱨ ᱟᱹᱰᱤᱜᱟᱱ ᱟᱠᱷᱲᱟ ᱨᱮᱦᱚᱸ ᱟᱸᱡᱚᱢᱚᱜ ᱠᱟᱱᱟᱭ, ᱱᱚᱣᱟ ᱜᱮ ᱥᱮᱨᱮᱧᱮᱜᱼᱟᱭ᱾ ᱮᱱ ᱨᱮᱦᱚᱸ ᱟᱵᱚ ᱵᱟᱵᱚᱱ ᱴᱷᱤᱠᱟᱹ ᱫᱟᱲᱮᱭᱟᱜ ᱠᱟᱱ ᱞᱮᱠᱟ ᱯᱟᱞᱮᱧ ᱵᱩᱡᱷᱟᱹᱣᱟ᱾ ᱚᱱᱟᱛᱮ ᱚᱱᱟ ᱨᱮᱱᱟᱜ ᱟᱱᱟᱴ ᱛᱟᱦᱮᱱ ᱠᱟᱱᱟ᱾ ᱟᱫᱚ ᱩᱱᱤ ᱦᱚᱸ ᱛᱮᱦᱮᱧ ᱱᱚᱣᱟ ᱠᱩᱨᱩᱢᱩᱴᱩ ᱛᱟᱭ ᱥᱟᱹᱫᱟᱹᱭ ᱫᱤᱱ ᱛᱟᱦᱮᱸ ᱠᱚᱜ ᱢᱟ᱾ ᱚᱱᱟᱛᱮ ᱩᱱᱤ ᱦᱚᱸ ᱟᱹᱰᱤ ᱜᱩᱱᱢᱟᱱ ᱥᱟᱨᱦᱟᱣ ᱤᱧ ᱪᱟᱞᱟᱭ ᱠᱟᱱᱟ ᱤᱧ ᱯᱟᱥᱴᱟ ᱥᱮᱫ ᱠᱷᱚᱱ ᱟᱨ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱳᱰᱤᱥᱟ ᱪᱟᱸᱜᱟ ᱯᱟᱥᱴᱟ ᱥᱮᱫ ᱠᱷᱚᱱ᱾ ᱛᱮᱦᱮᱧ ᱱᱚᱣᱟ ᱟᱠᱷᱲᱟ ᱛᱮ ᱟᱛᱟᱝ ᱫᱟᱨᱟᱢ ᱠᱮᱫ ᱵᱚᱱᱟᱭ, ᱟᱛᱟᱝ ᱫᱟᱨᱟᱢ ᱜᱟᱞᱚᱪ ᱞᱮᱠᱟᱛᱮ ᱫᱚᱦᱚ ᱠᱮᱜᱼᱟᱭ ᱢᱟᱹᱱ ᱚᱨᱡᱩᱱ ᱢᱟᱨᱰᱤ, ᱜᱟᱶᱛᱟ ᱨᱤᱱᱤᱡ ᱥᱩᱛᱨᱮᱛ᱾ ᱩᱱᱤ ᱦᱚᱸ ᱤᱧ ᱯᱟᱥᱴᱟ ᱥᱮᱫ ᱠᱷᱚᱱ ᱟᱨ ᱜᱟᱶᱛᱟ ᱯᱟᱥᱴᱟ ᱥᱮᱫ ᱠᱷᱚᱱ ᱟᱹᱰᱤ ᱜᱩᱱᱢᱟᱱ ᱥᱟᱨᱦᱟᱣ ᱤᱧ ᱪᱟᱞᱟᱭ ᱠᱟᱱᱟ᱾ ᱛᱮᱦᱮᱧ ᱟᱵᱚᱭᱤᱡ ᱡᱟᱦᱟᱸ ᱱᱮᱣᱛᱟ ᱯᱮᱲᱟ ᱠᱟᱫᱮ ᱥᱚᱨᱮᱱ ᱵᱟᱭ ᱥᱮᱴᱮᱨ ᱫᱟᱲᱮᱭᱟᱜᱼᱟ, ᱩᱱᱤ ᱦᱚᱸ ᱥᱟᱨᱦᱟᱣ ᱜᱮ᱾ ᱟᱡᱟᱜ ᱪᱮᱫ ᱪᱚᱝ ᱚᱱᱠᱟ ᱞᱟᱹᱠᱛᱤ ᱠᱟᱹᱢᱤ ᱤᱫᱤ ᱠᱟᱛᱮᱫ ᱵᱟᱭ ᱥᱮᱴᱮᱨ ᱞᱮᱱᱟ, ᱛᱚᱵᱮ ᱚᱱᱟ ᱨᱮᱱᱟᱝ ᱴᱷᱟᱹᱭ ᱦᱟᱢᱮᱴ ᱠᱟᱛᱮ ᱛᱮᱦᱮᱧ ᱨᱚᱠᱟ ᱜᱮ ᱱᱚᱣᱟ ᱩᱰᱤᱥᱟ ᱪᱟᱸᱜᱟ ᱨᱤᱱᱤᱡ ᱡᱚᱜᱚ ᱯᱟᱨᱥᱮᱛ ᱥᱤᱝᱨᱟᱹᱭ ᱢᱩᱨᱢᱩ ᱯᱮᱲᱟ ᱞᱮᱠᱟᱛᱮ ᱟᱡᱟᱜ ᱜᱟᱞᱚᱪ ᱮ ᱫᱚᱦᱚ ᱞᱟᱜᱼᱟ᱾ ᱚᱱᱟ ᱠᱷᱟᱹᱛᱤᱨ ᱩᱱᱤ ᱦᱚᱸ ᱟᱹᱰᱤ ᱜᱩᱱᱢᱟᱱ ᱥᱟᱨᱦᱟᱣ ᱤᱧ ᱪᱟᱞᱟᱭ ᱠᱟᱱᱟ᱾ ᱱᱚᱣᱟ ᱟᱠᱷᱲᱟ ᱟᱹᱰᱤ ᱱᱟᱯᱟᱭ ᱛᱮ, ᱟᱹᱰᱤ ᱥᱩᱜᱩᱲ ᱛᱮ ᱛᱚᱨᱟᱣ ᱤᱫᱤ ᱠᱮᱫ ᱠᱤᱱ ᱱᱚᱣᱟ ᱪᱟᱸᱜᱟ ᱨᱮᱱ ᱯᱟᱨᱥᱮᱛ ᱢᱟᱱᱚᱛᱟᱱ ᱥᱚᱨᱳᱡᱽ ᱥᱚᱨᱮᱱ ᱦᱚᱸ ᱟᱹᱰᱤ ᱜᱩᱱᱢᱟᱱ ᱥᱟᱨᱦᱟᱣ ᱤᱧ ᱪᱟᱞᱟᱭ ᱠᱟᱱᱟ᱾ ᱛᱮᱦᱮᱧ ᱮᱛᱚᱦᱚᱵ ᱨᱮ ᱨᱟᱢᱠᱨᱤᱥᱱᱚ ᱦᱮᱢᱵᱨᱚᱢ ᱛᱤᱠᱤᱱ ᱚᱠᱛᱚ ᱡᱟᱹᱱᱤ ᱵᱟᱹᱠᱤᱱ ᱥᱮᱴᱮᱨ ᱞᱮᱱ ᱨᱮᱦᱚᱸ, ᱟᱹᱠᱤᱱᱟᱜ ᱚᱱᱚᱬᱦᱮ ᱛᱟᱭᱚᱢ ᱛᱟᱭᱚᱢ ᱛᱮ ᱨᱮᱦᱚᱸ ᱡᱟᱱᱟᱢ ᱟᱭᱳ ᱤᱫᱤ ᱠᱟᱛᱮᱫ ᱟᱹᱰᱤ ᱵᱷᱟᱹᱜᱤ ᱚᱱᱚᱬᱦᱮ ᱠᱤᱱ ᱜᱟᱵᱟᱱ ᱞᱮᱫᱼᱟ᱾ ᱚᱱᱟᱛᱮ ᱩᱱᱤ ᱦᱚᱸ ᱟᱹᱰᱤ ᱥᱟᱨᱦᱟᱣ ᱤᱧ ᱪᱟᱞᱟᱭ ᱠᱟᱱᱟ ᱤᱧ ᱯᱟᱥᱴᱟ ᱥᱮᱫ ᱠᱷᱚᱱ ᱟᱨ ᱱᱚᱣᱟ ᱚᱱᱚᱞᱤᱭᱟᱹ ᱜᱟᱶᱛᱟ ᱳᱰᱤᱥᱟ ᱪᱟᱸᱜᱟ ᱯᱟᱥᱴᱟ ᱥᱮᱫ ᱠᱷᱚᱱ᱾ ᱚᱱᱟ ᱛᱟᱭᱚᱢ ᱯᱤᱞᱪᱩ ᱯᱟᱹᱧᱪᱩ ᱴᱩᱰᱩ ᱦᱚᱸ ᱜᱩᱱᱢᱟᱱ ᱥᱟᱨᱦᱟᱣ ᱪᱟᱞ ᱦᱩᱭᱩᱜ ᱠᱟᱱᱟ᱾ ᱛᱮᱦᱮᱧ ᱟᱡᱟᱜ ᱚᱱᱚᱬᱦᱮ ᱞᱟᱡᱟᱯᱟᱲᱟ, ᱡᱟᱦᱟᱸ ᱫᱚ ᱥᱟᱢᱟᱝ ᱨᱮ ᱥᱚᱫᱚᱨᱚᱜ ᱠᱟᱱᱟ, ᱚᱱᱟ ᱠᱚ ᱧᱮᱞ ᱠᱟᱛᱮᱫ ᱜᱟᱜ ᱜᱟᱵᱟᱱ ᱞᱟᱜᱼᱟᱭ᱾ ᱚᱱᱟᱛᱮ ᱩᱱᱤ ᱦᱚᱸ ᱟᱹᱰᱤ ᱜᱩᱱᱢᱟᱱ ᱥᱟᱨᱦᱟᱣ᱾ ᱚᱱᱟ ᱛᱟᱭᱚᱢ ᱯᱤᱞᱪᱩ ᱟᱹᱱᱩ ᱴᱷᱟᱹᱠᱩᱨ ᱢᱩᱨᱢᱩ ᱟᱡᱟᱜ ᱚᱱᱚᱬᱦᱮ ᱡᱤᱭᱚᱱ ᱰᱟᱦᱟᱨ ᱟᱹᱰᱤ ᱠᱷᱟᱴᱚ ᱢᱟᱪᱷᱟ ᱚᱞ ᱠᱟᱛᱮ ᱨᱮᱦᱚᱸ ᱟᱹᱰᱤ ᱱᱟᱯᱟᱭ ᱡᱤᱱᱤᱥᱮ ᱥᱚᱫᱚᱨ ᱞᱟᱜᱼᱟ᱾ ᱚᱱᱟ ᱩᱱᱤᱭᱟᱜ ᱚᱱᱚᱬᱦᱮ ᱦᱚᱸ ᱵᱷᱟᱹᱜᱤ ᱦᱩᱭ ᱞᱮᱱᱟ, ᱚᱱᱟ ᱠᱷᱟᱹᱛᱤᱨ ᱩᱱᱤ ᱦᱚᱸ ᱟᱹᱰᱤ ᱜᱩᱱᱢᱟᱱ ᱥᱟᱨᱦᱟᱣ ᱤᱧ ᱪᱟᱞᱟᱭ ᱠᱟᱱᱟ᱾ ᱚᱱᱟ ᱛᱟᱭᱚᱢ ᱯᱩᱡᱟ ᱢᱚᱦᱮᱥᱣᱚᱨᱤ ᱴᱩᱰᱩ ᱟᱡᱟᱜ ᱚᱱᱚᱬᱦᱮ ᱛᱮ ᱱᱩᱭ ᱦᱚᱸ ᱟᱹᱰᱤ ᱵᱷᱟᱹᱜᱤ ᱜᱟᱵᱟᱱ ᱞᱟᱜᱼᱟᱭ, ᱚᱱᱟᱛᱮ ᱩᱱᱤ ᱦᱚᱸ ᱟᱹᱰᱤ ᱜᱩᱱᱢᱟᱱ ᱥᱟᱨᱦᱟᱣ᱾ ᱚᱱᱟ ᱛᱟᱭᱚᱢ ᱫᱩᱠᱷᱩ ᱢᱟᱨᱰᱤ ᱟᱞᱚᱢ ᱯᱚᱥᱲᱟᱭᱤᱧᱟ, ᱟᱡᱟᱜ ᱟᱹᱲᱟᱹ ᱠᱚᱨᱮ ᱡᱟᱦᱟᱸ ᱟᱹᱭᱠᱟᱹᱣ ᱞᱮᱱᱟ ᱡᱮ ᱵᱷᱟᱹᱜᱤ ᱜᱮ ᱚᱞ ᱟᱠᱟᱫ, ᱮᱠᱷᱮᱱ ᱴᱷᱟᱹᱣᱠᱟᱹ ᱫᱷᱟᱹᱨᱤᱡ ᱵᱟᱵᱚ ᱟᱸᱡᱚᱢ ᱧᱟᱢ ᱞᱟᱜᱼᱟ, ᱚᱱᱟᱜᱮ ᱱᱟᱥᱮ ᱫᱩᱠ ᱫᱷᱟᱨᱟ ᱵᱩᱡᱷᱟᱹᱣ ᱮᱱᱟ᱾ ᱟᱸᱥ ᱛᱟᱦᱮᱸᱭᱮᱱᱟ, ᱟᱨ ᱢᱤᱫ ᱫᱤᱱ ᱚᱱᱟ ᱵᱚᱱ ᱟᱸᱡᱚᱢ ᱛᱟᱭᱟ᱾ ᱟᱫᱚ ᱩᱱᱤ ᱦᱚᱸ ᱟᱹᱰᱤ ᱜᱩᱱᱢᱟᱱ ᱥᱟᱨᱦᱟᱣ ᱤᱧ ᱪᱟᱞᱟᱭ ᱠᱟᱱᱟ᱾ ᱢᱟᱸᱜᱟᱛ ᱢᱩᱨᱢᱩ, ᱟᱡᱟᱜ ᱚᱱᱚᱬᱦᱮ ᱟᱢ ᱫᱚ ᱠᱟᱱᱟᱢ, ᱟᱹᱰᱤ ᱱᱟᱯᱟᱭ ᱜᱟᱵᱟᱱ, ᱩᱱᱤ ᱦᱚᱸ ᱟᱹᱰᱤ ᱜᱩᱱᱢᱟᱱ ᱥᱟᱨᱦᱟᱣ᱾ ᱵᱟᱹᱵᱩ ᱪᱟᱹᱢᱯᱟᱹᱭ ᱢᱩᱨᱢᱩ, ᱩᱱᱤ ᱦᱚᱸ ᱟᱹᱰᱤ ᱱᱟᱯᱟᱭ ᱫᱩᱞᱟᱹᱲᱤ ᱥᱟᱛᱟᱢ ᱤᱫᱤ ᱛᱮ ᱜᱟᱵᱟᱱ ᱞᱟᱜᱼᱟᱭ, ᱩᱱᱤ ᱦᱚᱸ ᱟᱹᱰᱤ ᱜᱩᱱᱢᱟᱱ ᱥᱟᱨᱦᱟᱣ᱾ ᱵᱟᱹᱵᱩ ᱥᱚᱧᱡᱚᱭ ᱠᱩᱢᱟᱨ ᱦᱮᱢᱵᱨᱚᱢ, ᱩᱱᱤ ᱦᱚᱸ ᱦᱚᱭ ᱤᱫᱤ ᱠᱟᱛᱮᱫ ᱟᱹᱰᱤ ᱱᱟᱯᱟᱭ ᱜᱟᱵᱟᱱ ᱞᱟᱜᱼᱟ, ᱚᱱᱟᱛᱮ ᱩᱱᱤ ᱦᱚᱸ ᱟᱹᱰᱤ ᱜᱩᱱᱢᱟᱱ ᱥᱟᱨᱦᱟᱣ᱾ ᱵᱤᱫᱩᱛ ᱯᱨᱚᱵᱷᱟ ᱦᱟᱸᱥᱫᱟ ᱛᱟᱭᱚᱢ ᱛᱟᱭᱚᱢ ᱛᱮ ᱨᱮᱦᱚᱸ ᱟᱡᱟᱜ ᱚᱱᱚᱬᱦᱮ ᱫᱷᱟᱹᱨᱛᱤ ᱤᱫᱤ ᱠᱟᱛᱮᱫ ᱮ ᱯᱟᱲᱦᱟᱣ ᱟᱸᱡᱚᱢᱟᱫ ᱵᱚᱱᱟ, ᱚᱱᱟᱛᱮ ᱩᱱᱤ ᱦᱚᱸ ᱟᱹᱰᱤ ᱜᱩᱱᱢᱟᱱ ᱥᱟᱨᱦᱟᱣ ᱤᱧ ᱪᱟᱞᱟᱭ ᱠᱟᱱᱟ᱾ ᱢᱩᱪᱟᱹᱫ ᱨᱮ ᱥᱩᱢᱤᱛᱨᱟ ᱢᱩᱨᱢᱩ ᱦᱚᱸ ᱥᱤᱫᱩ ᱠᱟᱹᱱᱦᱩ ᱤᱫᱤ ᱠᱟᱛᱮᱫ ᱦᱩᱰᱤᱧ ᱢᱟᱪᱷᱟ ᱚᱱᱚᱬᱦᱮ ᱥᱟᱯᱲᱟᱣ ᱞᱮᱫ ᱠᱷᱟᱹᱛᱤᱨ ᱩᱱᱤ ᱦᱚᱸ ᱟᱹᱰᱤ ᱥᱟᱨᱦᱟᱣ᱾ ᱟᱨ ᱡᱟᱦᱟᱸ ᱠᱚ ᱵᱟᱠᱚ ᱥᱮᱴᱮᱨ ᱫᱟᱲᱮᱭᱟᱜᱼᱟ, ᱡᱟᱦᱟᱸ ᱪᱮ ᱢᱚᱫᱚᱱ ᱦᱮᱢᱵᱨᱚᱢ, ᱥᱤᱢᱟ ᱢᱚᱬᱮ ᱢᱟᱹᱡᱷᱤ, ᱱᱩᱠᱤᱱ ᱦᱚᱸ ᱯᱟᱞᱮ ᱪᱮᱫ ᱠᱚ ᱮᱴᱠᱮᱴᱚᱬᱮ ᱤᱫᱤ ᱠᱟᱛᱮ ᱵᱟᱹᱠᱤᱱ ᱥᱮᱴᱮᱨ ᱠᱟᱱᱟ, ᱛᱟᱭᱚᱢ ᱫᱟᱨᱟᱢ ᱥᱮᱴᱮᱨᱚᱜ ᱟᱸᱥ ᱛᱟᱦᱮᱱ ᱠᱟᱱᱟ᱾ ᱟᱨ ᱩᱱᱠᱤᱱ ᱦᱚᱸ ᱥᱟᱨᱦᱟᱣ ᱜᱮ᱾ ᱛᱚᱵᱮ ᱛᱮᱦᱮᱧ ᱱᱚᱣᱟ ᱟᱠᱷᱲᱟ ᱨᱮ ᱡᱚᱲᱟᱣ ᱟᱠᱟᱱ ᱟᱸᱡᱚᱢᱤᱭᱟᱹ ᱠᱚ, ᱩᱱᱠᱩ ᱦᱚᱸ ᱤᱧ ᱯᱟᱦᱴᱟ ᱥᱮᱫ ᱠᱷᱚᱱ ᱟᱨ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱳᱰᱤᱥᱟ ᱪᱟᱸᱜᱟ ᱯᱟᱦᱴᱟ ᱥᱮᱫ ᱠᱷᱚᱱ ᱜᱩᱱᱢᱟᱱ ᱥᱟᱨᱦᱟᱣ ᱤᱧ ᱪᱟᱞ ᱟᱠᱚ ᱠᱟᱱᱟ᱾ ᱟᱨ ᱡᱟᱦᱟᱸ ᱜᱮ ᱡᱩᱫᱤ ᱵᱟᱹᱧ ᱧᱩᱛᱩᱢ ᱧᱟᱢ ᱟᱠᱟᱫ ᱠᱚᱣᱟ, ᱩᱱᱠᱩ ᱦᱚᱸ ᱢᱟ ᱥᱟᱱᱟᱢ ᱜᱩᱱᱢᱟᱱ ᱥᱟᱨᱦᱟᱣ᱾ ᱤᱧᱟᱹᱜ ᱥᱟᱨᱦᱟᱣ ᱟᱠᱷᱲᱟ ᱫᱚ ᱢᱩᱪᱟᱹᱫᱮᱜᱼᱟ᱾ ᱡᱚᱦᱟᱨ᱾ ᱟᱹᱵᱤᱱ ᱦᱚᱸ ᱟᱹᱰᱤ ᱰᱷᱮᱨ ᱥᱟᱨᱦᱟᱣ, ᱢᱟᱱᱚᱛᱟᱱ ᱦᱟᱡᱟᱢ ᱵᱟᱥᱠᱮ ᱵᱟᱹᱵᱩ, ᱡᱟᱦᱟᱸᱭ ᱫᱚ ᱡᱟᱦᱮᱨ ᱠᱟᱱᱟ ᱵᱤᱱ ᱱᱚᱣᱟ ᱜᱟᱶᱛᱟ ᱨᱤᱱᱤᱡ ᱜᱮ᱾ ᱟᱹᱵᱤᱱᱟᱜ ᱱᱚᱣᱟ ᱥᱟᱨᱦᱟᱣ ᱪᱟᱞ ᱟᱠᱷᱲᱟ ᱥᱟᱶᱛᱮ ᱛᱮᱦᱮᱧᱟᱜ ᱱᱚᱣᱟ ᱟᱠᱷᱲᱟ ᱫᱚ ᱛᱮᱦᱮᱧ ᱞᱟᱹᱜᱤᱫ ᱱᱚᱰᱮ ᱜᱮ ᱛᱷᱩᱠᱩᱢ ᱟᱠᱟᱱᱟ᱾ ᱟᱜᱟᱢ ᱫᱤᱱ ᱨᱮ ᱟᱨᱦᱚᱸ ᱱᱚᱣᱟ ᱟᱠᱷᱲᱟ ᱱᱚᱝᱠᱟ ᱜᱮ ᱦᱤᱡᱩᱜᱼᱟ ᱱᱟᱦᱟᱜ᱾ ᱢᱟ ᱛᱚᱵᱮ ᱡᱚᱛᱚ ᱠᱚᱜᱮ ᱥᱟᱹᱜᱩᱱ ᱧᱤᱫᱟᱹ, ᱡᱚᱛᱚ ᱜᱮ ᱡᱚᱦᱟᱨ᱾ ᱡᱚᱛᱚ ᱠᱚᱜᱮ᱾